ᱛᱮᱦᱮᱧᱟᱜ ᱠᱞᱟᱥ ᱫᱚ ᱦᱩᱭᱩᱜ ᱠᱟᱱ ᱛᱟᱵᱚᱱᱟ ᱠᱮᱱᱵᱷᱟ᱾ ᱠᱮᱱᱵᱷᱟ ᱨᱮᱱᱟᱜ ᱩᱱ ᱦᱤᱞᱳᱜ ᱵᱮᱥᱤᱠ ᱫᱚ ᱦᱩᱭ ᱠᱟᱱ ᱛᱟᱵᱚᱱ ᱜᱮᱭᱟ, ᱠᱟᱹᱴᱤᱡ ᱠᱟᱹᱴᱤᱡ ᱯᱮ ᱵᱩᱡᱽ ᱫᱟᱲᱮ ᱠᱟᱜ ᱜᱮᱭᱟ᱾ ᱮᱱᱛᱮ ᱨᱮᱦᱚᱸ ᱟᱨᱦᱚᱸ ᱠᱤᱪᱷᱩ ᱡᱤᱱᱤᱥ ᱢᱮᱱᱟᱜᱼᱟ, ᱚᱱᱟ ᱠᱚ ᱡᱟᱦᱟᱸᱭ ᱵᱟᱯᱮ ᱵᱟᱲᱟᱭᱟ, ᱛᱚ ᱚᱱᱟ ᱠᱚ ᱥᱮᱬᱟ ᱠᱟᱜ ᱛᱟᱵᱚᱱ ᱯᱮ᱾ ᱟᱨ ᱱᱚᱣᱟ ᱡᱟᱦᱟᱸ ᱞᱟᱹᱭ ᱦᱩᱭᱩᱜ ᱠᱟᱱᱟ, ᱱᱚᱣᱟ ᱨᱮᱦᱚᱸ ᱱᱚᱣᱟ ᱫᱚ ᱠᱟᱹᱢᱤ ᱞᱟᱜᱟᱜᱼᱟ ᱟᱨᱠᱤ᱾ ᱚᱱᱟ ᱫᱚ ᱦᱩᱭᱩᱜ ᱠᱟᱱᱟ ᱛᱷᱟᱢᱱᱤᱞ, ᱛᱷᱟᱢᱱᱤᱞ ᱛᱚ ᱵᱮᱱᱟᱣ ᱛᱮᱜᱮ ᱦᱩᱭᱩᱜᱼᱟ᱾ ᱟᱨ ᱚᱱᱟ ᱫᱚ ᱟᱯᱮ ᱦᱟᱸᱰᱮ ᱡᱚᱠᱷᱚᱱ ᱠᱞᱟᱥ ᱦᱩᱭᱩᱜᱼᱟ, ᱛᱚᱠᱷᱚᱱ ᱞᱮ ᱥᱮᱬᱟ ᱫᱚᱞᱮ ᱥᱮᱬᱟ ᱟᱯᱮᱭᱟ᱾ ᱡᱩᱫᱤ ᱚᱱᱠᱟᱱ ᱠᱤᱪᱷᱩ ᱡᱟᱦᱟᱱᱟᱜ ᱦᱩᱭᱩᱜ ᱠᱟᱱᱟ ᱟᱨᱠᱤ, ᱚᱸᱰᱮ ᱦᱚᱸᱞᱮ ᱥᱮᱬᱟ ᱟᱯᱮᱭᱟ᱾ ᱢᱮᱱᱠᱷᱟᱱ ᱛᱮᱦᱮᱧ ᱢᱟᱱᱮ ᱱᱚᱣᱟ ᱠᱚ ᱥᱮᱬᱟ ᱠᱟᱜ ᱯᱮ, ᱚᱱᱟ ᱫᱚ ᱢᱟᱱᱮ ᱯᱷᱤᱭᱩᱪᱟᱨ ᱨᱮ ᱟᱹᱰᱤ ᱠᱟᱹᱢᱤ ᱮᱢ ᱛᱟᱯᱮᱭᱟ ᱡᱚᱛᱚ ᱠᱤᱪᱷᱩ ᱜᱮ ᱵᱷᱟᱜᱮ ᱜᱮ᱾ ᱛᱚ ᱠᱮᱱᱵᱷᱟ ᱫᱚ ᱢᱚᱴᱟᱢᱩᱴᱤ ᱡᱚᱛᱚ ᱦᱚᱲ ᱜᱮ ᱱᱟᱣᱟ ᱠᱚᱫᱚ ᱡᱚᱛᱚ ᱦᱚᱲ ᱮᱠᱥᱯᱞᱳᱨ ᱠᱟᱜ ᱛᱟᱵᱚᱱᱟ ᱯᱮ ᱛᱚ ᱵᱟᱝ? ᱪᱮᱫ ᱠᱚ ᱢᱮᱱᱟᱜᱼᱟ ᱵᱟᱹᱱᱩᱜᱼᱟ ᱠᱚᱢ ᱵᱮᱥᱤ, ᱦᱮᱸ ᱵᱟᱝ? ᱦᱳᱭ᱾ ᱦᱳᱭ᱾ ᱴᱷᱤᱠ, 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 ᱴᱷᱤᱠ᱾ ᱦᱳᱭ, ᱟᱨ ᱤᱧ ᱢᱟ ᱵᱟᱹᱧ ᱧᱮᱞ ᱞᱮᱜᱼᱟ ᱞᱤᱝᱠ ᱪᱮᱫ ᱞᱮᱠᱟ ᱠᱚ ᱮᱰᱟ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱤᱧ ᱥᱮᱬᱟ ᱟᱯᱮᱭᱟᱹᱧ᱾ ᱟᱫᱚ ᱚᱱᱟ ᱫᱚ ᱩᱱ ᱦᱤᱞᱳᱜ ᱡᱮ ᱚᱱᱟ ᱤᱭᱟᱹ ᱵᱮᱱᱟᱣ ᱦᱩᱭᱱᱟ ᱥᱮ, ᱯᱳᱨᱴᱯᱷᱳᱞᱤᱭᱳ ᱢᱮᱠᱤᱝ, ᱚᱱᱟ ᱫᱚ ᱠᱟᱹᱴᱤᱡ ᱢᱟᱱᱮ ᱟᱹᱰᱤ ᱠᱟᱹᱴᱤᱡ ᱴᱟᱯ ᱜᱮᱭᱟ, ᱚᱱᱟ ᱫᱚ ᱠᱟᱹᱴᱤᱡ ᱟᱹᱰᱤ ᱯᱚᱨᱮ ᱨᱮᱱᱟᱜ ᱠᱟᱱᱟ᱾ ᱚᱱᱟ ᱞᱟᱦᱟ ᱡᱟᱦᱟᱸ ᱠᱚ ᱦᱩᱭ ᱛᱮᱱᱟᱜ ᱠᱟᱛᱷᱟ ᱠᱟᱱᱟ, ᱟᱫᱚ ᱦᱟᱱᱠᱩᱣᱟᱜ ᱠᱞᱟᱥ ᱛᱟᱦᱮᱸ ᱠᱟᱱᱟ, ᱚᱱᱟ ᱠᱷᱟᱹᱛᱤᱨ ᱟᱯᱮ ᱦᱚᱸ ᱮᱰ ᱦᱩᱭᱱᱟ᱾ ᱟᱫᱚ ᱫᱩᱞᱟᱞ ᱵᱚᱭᱦᱟ ᱞᱟᱹᱭᱫᱟ, "ᱴᱷᱤᱠ ᱜᱮᱭᱟ, ᱪᱚᱞᱚ ᱩᱱᱠᱩ ᱦᱚᱸ ᱠᱟᱹᱴᱤᱡ ᱢᱮᱛᱟ ᱠᱚ ᱦᱩᱭ ᱞᱮᱱ ᱜᱮ", ᱦᱮᱸ ᱥᱮ᱾ ᱚᱱᱟ ᱠᱚᱨᱮᱱᱟᱜ ᱠᱞᱟᱥ ᱟᱨᱦᱚᱸ ᱦᱩᱭᱩᱜ ᱜᱮᱭᱟ, ᱡᱮ ᱱᱚᱝᱠᱟ ᱫᱚ ᱵᱟᱝ ᱠᱟᱱᱟ, ᱚᱱᱟ ᱦᱩᱭᱱᱟ, ᱚᱱᱠᱟ ᱫᱚ ᱵᱟᱝ ᱠᱟᱱᱟ, ᱟᱨᱦᱚᱸ ᱦᱩᱭᱩᱜ ᱜᱮᱭᱟ᱾ ᱚᱱᱟ ᱡᱮ ᱯᱷᱮᱥᱵᱩᱠ ᱮᱰ ᱨᱮᱱᱟᱜ ᱦᱚᱞᱟ ᱢᱟᱦᱟᱸᱫᱮᱨ ᱠᱞᱟᱥ ᱦᱩᱭ ᱠᱟᱱᱟ, ᱚᱱᱟ ᱠᱞᱟᱥ ᱟᱨᱦᱚᱸ ᱦᱩᱭᱩᱜ ᱜᱮᱭᱟ, ᱦᱮᱸ ᱥᱮ᱾ ᱯᱷᱮᱥᱵᱩᱠ ᱮᱰ ᱠᱚᱜᱮ ᱛᱚ ᱢᱮᱱ᱾ ᱦᱳᱭ᱾ ᱚᱱᱟ ᱨᱮᱱᱟᱜ ᱠᱞᱟᱥ ᱟᱨᱦᱚᱸ ᱦᱩᱭᱩᱜ ᱜᱮᱭᱟ᱾ ᱪᱤᱠᱟᱹ, ᱦᱳᱭ, ᱤᱧ ᱫᱚ ᱮᱠᱫᱚᱢ ᱵᱤᱞᱠᱩᱞ ᱠᱟᱞᱟ ᱟᱪᱪᱷᱟ ᱵᱷᱮᱸᱥ ᱵᱟᱨᱟᱵᱚᱨ ᱠᱟᱹᱱᱟᱹᱧ᱾ ᱠᱷᱟᱹᱞᱤ ᱯᱷᱳᱱ, ᱯᱷᱳᱱ ᱫᱚ ᱯᱷᱳᱱ ᱟᱨ ᱵᱷᱤᱰᱤᱭᱳ ᱧᱮᱞ, ᱤᱱᱟᱹᱜ ᱜᱮ ᱠᱟᱹᱢᱤ᱾ ᱴᱷᱤᱠ, ᱴᱷᱤᱠ᱾ ᱮᱠᱥᱴᱨᱟ ᱫᱚ ᱵᱟᱹᱱᱩᱜᱼᱟ, ᱮᱱᱠᱷᱟᱱ ᱠᱟᱹᱴᱤᱡ ᱛᱤ ᱥᱮᱴᱤᱝ ᱞᱟᱹᱜᱤᱫ ᱦᱚᱸ ᱞᱟᱜᱟᱜ ᱠᱟᱱᱟ ᱴᱟᱭᱤᱢ᱾ ᱴᱷᱤᱠ, ᱴᱷᱤᱠ᱾ ᱡᱚᱛᱚᱣᱟᱜ ᱢᱮᱱᱟᱜ ᱨᱮᱦᱚᱸ ᱚᱲᱟᱜ ᱨᱮ ᱯᱷᱮᱥᱤᱞᱤᱴᱤ, ᱟᱹᱰᱤ ᱢᱩᱥᱠᱤᱞ ᱠᱟᱹᱢᱤ ᱠᱟᱱᱟ᱾ ᱦᱮᱸ, ᱦᱮᱸ, ᱦᱮᱸ᱾ ᱢᱤᱫ ᱫᱷᱟᱣ ᱨᱮᱫᱚ ᱵᱟᱹᱧ ᱜᱟᱱ ᱫᱟᱲᱮᱭᱟᱫᱼᱟ᱾ ᱟᱹᱰᱤ ᱢᱟᱱᱮ ᱤᱱᱟᱹ ᱦᱤᱞᱳᱜ ᱫᱤᱱ ᱵᱷᱟᱨ 8-10 ᱜᱷᱚᱱᱴᱟᱧ ᱫᱩᱲᱩᱵ ᱞᱮᱱᱟ, ᱠᱤᱱᱛᱩ ᱵᱟᱹᱧ ᱠᱚᱨᱟᱣ ᱫᱟᱲᱮᱭᱟᱫᱼᱟ᱾ ᱟᱪᱪᱷᱟ, ᱦᱩᱭᱩᱜᱼᱟ, ᱥᱟᱨᱵᱷᱟᱨ ᱠᱚᱦᱚᱸ ᱵᱟᱭ ᱥᱟᱯᱳᱨᱴ ᱮᱫ ᱛᱟᱦᱮᱸᱫ᱾ ᱣᱟᱭᱯᱷᱟᱭ ᱠᱟᱱᱮᱠᱥᱚᱱ ᱛᱚ ᱵᱟᱝ ᱢᱮᱰᱟᱢ? ᱵᱟᱝ ᱜᱮ, ᱚᱱᱟ ᱫᱚ ᱪᱮᱫ ᱦᱚᱸ ᱚᱥᱩᱵᱤᱫᱷᱟ ᱵᱟᱹᱱᱩᱜ ᱠᱟᱱᱟ, ᱡᱤᱭᱳ ᱣᱟᱞᱟ ᱪᱟᱹᱞᱩᱜ ᱠᱟᱱᱟ ᱵᱨᱚᱰᱵᱮᱱᱰ, ᱚᱱᱟ ᱫᱚ ᱱᱳ ᱯᱨᱚᱵᱞᱮᱢ᱾ ᱟᱪᱪᱷᱟ, ᱤᱧ ᱠᱤᱱᱛᱩ ᱟᱯᱱᱟᱨ ᱠᱚ ᱴᱮᱞᱮᱱᱴ ᱛᱟᱦᱮᱱ ᱫᱚᱨᱠᱟᱨ᱾ ᱴᱷᱤᱠ ᱜᱮᱭᱟ, ᱦᱩᱭᱩᱜᱼᱟ, ᱦᱩᱭᱩᱜᱼᱟ᱾ ᱟᱫᱚ ᱠᱟᱹᱴᱤᱡ ᱠᱞᱟᱥ ᱵᱚᱱ ᱠᱚᱨᱟᱣ ᱞᱮᱜᱮ, ᱦᱮᱸ ᱥᱮ? ᱚᱱᱟ ᱛᱟᱭᱚᱢ ᱟᱨᱦᱚᱸ ᱵᱚᱱ ᱨᱚᱯᱚᱲᱟ, ᱟᱨᱦᱚᱸ ᱵᱷᱟᱜᱮᱜᱼᱟ᱾ ᱡᱟᱥᱴ 1 ᱟᱣᱟᱨ᱾ ᱦᱳᱭ, ᱦᱳᱭ, ᱱᱤᱦᱟᱹᱛᱤ, ᱱᱤᱦᱟᱹᱛᱤ, ᱵᱟᱠᱷᱟᱱ ᱛᱮᱦᱮᱧᱟᱜ ᱫᱤᱱ ᱱᱟᱦᱟᱜ ᱴᱷᱤᱠ᱾ ᱵᱮᱠᱟᱨᱚᱜᱼᱟ ᱛᱚ᱾ ᱴᱷᱤᱠ, ᱴᱷᱤᱠ, ᱴᱷᱤᱠ᱾ ᱦᱳᱭ ᱛᱚ, ᱠᱮᱱᱵᱷᱟ ᱱᱚᱣᱟ ᱫᱚ ᱢᱳᱵᱟᱭᱤᱞ ᱨᱮ ᱟᱯᱮ ᱡᱚᱛᱚ ᱦᱚᱲ ᱡᱟᱦᱟᱸᱭ ᱠᱚ ᱢᱳᱵᱟᱭᱤᱞ ᱨᱮᱯᱮ ᱠᱚᱨᱟᱣ ᱮᱫᱟ, ᱢᱮᱠᱥᱤᱢᱟᱢ ᱜᱮ ᱢᱳᱵᱟᱭᱤᱞ ᱨᱮᱯᱮ ᱠᱚᱨᱟᱣ ᱮᱫᱟ ᱛᱚ, ᱫᱮᱱ ᱢᱳᱵᱟᱭᱤᱞ ᱠᱷᱚᱱᱟᱜ ᱜᱤᱧ ᱩᱫᱩᱜ ᱟᱯᱮ ᱠᱟᱱᱟ, ᱦᱮᱸ᱾ ᱠᱮᱱᱵᱷᱟ ᱯᱮ ᱳᱯᱮᱱ ᱠᱮᱫᱟ᱾ ᱟᱪᱪᱷᱟ, ᱟᱨ ᱢᱤᱫᱴᱟᱝ ᱠᱟᱛᱷᱟᱧ ᱢᱮᱛᱟᱜᱼᱟ, ᱠᱮᱱᱵᱷᱟ ᱨᱮᱱᱟᱜ ᱥᱟᱵᱥᱠᱨᱤᱯᱥᱚᱱ ᱱᱤᱛᱚᱜ ᱫᱚ ᱦᱟᱛᱟᱣ ᱨᱮᱱᱟᱜ ᱠᱳᱭ ᱱᱤᱰ ᱵᱟᱹᱱᱩᱜᱼᱟ, ᱟᱞᱮ ᱞᱮ ᱮᱢᱟ ᱯᱮᱭᱟ, ᱚᱱᱟ ᱯᱨᱳ ᱮᱠᱟᱣᱩᱱᱴ ᱞᱮ ᱮᱢᱟ ᱯᱮᱭᱟ, ᱠᱟᱹᱴᱤᱡ ᱠᱤᱪᱷᱩ ᱫᱤᱱ ᱣᱮᱴ ᱯᱮ᱾ ᱯᱳᱭᱞᱳ ᱫᱚ ᱢᱟᱱᱮ ᱱᱚᱣᱟ ᱥᱮᱬᱟᱭ ᱯᱮ, ᱯᱷᱨᱤ ᱨᱮᱜᱮ ᱡᱟ ᱠᱚ ᱧᱟᱢᱚᱜ ᱠᱟᱱᱟ ᱚᱱᱟ ᱜᱮ ᱥᱮᱬᱟ ᱦᱟᱛᱟᱲ ᱯᱮ, ᱫᱮᱱ ᱚᱱᱟ ᱯᱚᱨᱮ ᱠᱮᱱᱵᱷᱟ ᱨᱮᱱᱟᱜ ᱥᱟᱵᱥᱠᱨᱤᱯᱥᱚᱱ ᱢᱟᱱᱮ ᱡᱟᱦᱟᱸ ᱯᱚᱭᱥᱟ ᱫᱤᱭᱮ ᱠᱟᱱᱟ ᱚᱱᱟ ᱟᱞᱮ ᱯᱷᱨᱤ ᱛᱮᱞᱮ ᱮᱢᱟ ᱯᱮᱭᱟ᱾ ᱵᱩᱡᱽ ᱠᱮᱫᱟ ᱯᱮ? ᱟᱞᱚᱯᱮ ᱴᱮᱱᱥᱮᱱᱚᱜᱼᱟ, ᱟᱞᱚᱯᱮ ᱦᱚᱨᱚᱵᱚᱨᱚᱜᱼᱟ᱾ ᱟᱲᱟᱯᱟᱴᱟ ᱨᱮᱱᱟᱜ ᱪᱮᱫ ᱜᱮ ᱵᱟᱝ ᱠᱟᱱᱟ, ᱡᱚᱛᱚ ᱢᱤᱫ ᱫᱷᱟᱣ ᱛᱮ ᱦᱩᱭᱩᱜᱼᱟ᱾ ᱵᱟᱹᱠᱤ ᱡᱟᱦᱟᱸᱭ ᱠᱚ ᱢᱟᱨᱮ ᱠᱟᱱᱟ ᱠᱚ, ᱥᱚᱦᱟᱜᱤ ᱧᱟᱢ ᱠᱟᱫᱟ ᱯᱮ ᱥᱮ ᱵᱟᱝ? ᱛᱤᱱ ᱫᱷᱟᱣ ᱯᱨᱳ ᱮᱠᱟᱣᱩᱱᱴ ᱮᱢ ᱦᱩᱭ ᱠᱟᱱᱟ, ᱞᱟᱹᱭ ᱯᱮ ᱵᱟᱹᱠᱤ ᱠᱚ᱾ ᱦᱳᱭ ᱫᱟᱫᱟ, ᱧᱟᱢ ᱠᱟᱫᱟ᱾ ᱧᱟᱢ ᱠᱟᱱᱟ᱾ ᱟᱹᱰᱤ ᱫᱷᱟᱣ ᱫᱟᱫᱟ, ᱟᱹᱰᱤ ᱫᱷᱟᱣ ᱜᱮ᱾ ᱟᱹᱰᱤ ᱫᱷᱟᱣ ᱜᱮ, ᱦᱳᱭ᱾ ᱟᱹᱰᱤ ᱫᱷᱟᱣ ᱜᱮ ᱯᱨᱳ ᱮᱠᱟᱣᱩᱱᱴ ᱞᱮ ᱮᱢ ᱠᱟᱜ ᱠᱚᱣᱟ, ᱟᱯᱮ ᱦᱚᱸᱯᱮ ᱧᱟᱢᱟ᱾ ᱯᱨᱳ ᱮᱠᱟᱣᱩᱱᱴ ᱢᱤᱱᱥ ᱱᱚᱣᱟ ᱨᱮ ᱯᱚᱭᱥᱟ ᱞᱟᱜᱟᱜᱼᱟ ᱟᱨᱠᱤ, ᱱᱚᱣᱟ ᱨᱮ ᱡᱷᱚᱛᱚ ᱠᱤᱪᱷᱩ ᱯᱷᱤᱪᱟᱨᱥ ᱤᱭᱩᱡᱽ ᱞᱟᱹᱜᱤᱫ ᱯᱚᱭᱥᱟ ᱞᱟᱜᱟᱜᱼᱟ᱾ ᱟᱫᱚ ᱚᱱᱟ ᱞᱟᱹᱜᱤᱫ ᱜᱮ ᱟᱯᱮ ᱫᱚ ᱯᱚᱭᱥᱟ ᱵᱟᱝ ᱞᱟᱜᱟᱣ ᱯᱮᱭᱟ, ᱟᱞᱮ ᱞᱮ ᱚᱱᱟ ᱞᱮ ᱵᱮᱵᱚᱥᱛᱷᱟ ᱟᱯᱮᱭᱟ᱾ ᱦᱮᱸ, ᱪᱮᱠᱟ ᱠᱟᱛᱮ ᱪᱮᱫ ᱪᱤᱠᱟᱹ ᱜᱟᱱᱚᱜᱼᱟ, ᱵᱟᱝ ᱪᱤᱠᱟᱹ ᱜᱟᱱᱚᱜᱼᱟ᱾ ᱛᱚ ᱪᱚᱞᱚ, ᱱᱤᱛᱚᱜ ᱠᱷᱚᱱᱟᱜ ᱫᱚ ᱚᱠᱚᱭ ᱦᱚᱸ ᱱᱤᱛᱚᱜ ᱠᱤᱱᱛᱩ ᱱᱚᱣᱟ ᱨᱮ ᱯᱚᱭᱥᱟ ᱟᱞᱚᱯᱮ ᱮᱢᱟ, ᱚᱱᱟᱧ ᱞᱟᱹᱭ ᱠᱮᱫᱟ᱾ ᱛᱚ ᱴᱷᱤᱠ ᱜᱮᱭᱟ, ᱱᱚᱝᱠᱟ ᱚᱱᱟ ᱠᱮᱱᱵᱷᱟ ᱫᱚ ᱱᱚᱝᱠᱟ ᱧᱮᱧᱟᱢᱚᱜ ᱛᱟᱵᱚᱱᱟ᱾ ᱛᱚ ᱰᱮᱞᱤ ᱜᱮ ᱱᱟᱣᱟ ᱱᱟᱣᱟ ᱯᱷᱤᱪᱟᱨᱥ ᱠᱚ ᱮᱰ ᱮᱫᱟ, ᱪᱮᱫ ᱠᱟᱱᱟ ᱵᱟᱝ ᱠᱟᱱᱟ᱾ ᱦᱮᱸ, ᱛᱚ ᱯᱷᱤᱪᱟᱨᱥ ᱠᱚ ᱵᱟᱨᱮᱛᱮ ᱡᱩᱫᱤᱧ ᱞᱟᱹᱭᱟ, ᱱᱚᱜᱼᱚᱭ ᱰᱨᱤᱢ ᱞᱮᱵ ᱡᱟᱦᱟᱸ ᱵᱚᱱ ᱧᱮᱞ ᱧᱟᱢ ᱮᱫᱟ, ᱟᱪᱪᱷᱟ, ᱰᱨᱤᱢ ᱞᱮᱵ ᱨᱮᱱᱟᱜ ᱫᱚ ᱯᱳᱭᱞᱳ ᱫᱚ ᱵᱟᱹᱧ ᱢᱮᱛᱟ ᱯᱮᱭᱟ, ᱚᱱᱟ ᱫᱚ ᱠᱟᱹᱴᱤᱡ ᱯᱚᱨᱮᱧ ᱢᱮᱛᱟ ᱯᱮᱭᱟ᱾ ᱠᱮᱱᱵᱷᱟ ᱨᱮ ᱥᱟᱵ ᱠᱟᱜ ᱯᱮ ᱟᱵᱚ ᱢᱤᱫᱴᱟᱝ ᱵᱚᱱ ᱰᱤᱡᱟᱭᱤᱱᱟ, ᱦᱮᱸ, ᱢᱤᱫᱴᱟᱝ ᱵᱚᱱ ᱰᱤᱡᱟᱭᱤᱱᱟ, ᱡᱟᱦᱟᱱᱟᱜ ᱜᱮᱯᱮ ᱰᱤᱡᱟᱭᱤᱱ ᱛᱟᱵᱚᱱᱟ, ᱚᱸᱰᱮ ᱤᱧ ᱫᱩᱧ ᱞᱟᱹᱭ ᱠᱟᱫᱟ ᱡᱮ ᱚᱱᱟ ᱨᱮᱱᱟᱜ ᱨᱮᱥᱤᱭᱳ ᱪᱮᱫ ᱠᱟᱱᱟ, ᱚᱱᱟ ᱟᱜᱮ ᱥᱟᱨᱪ ᱦᱩᱭᱩᱜ ᱛᱟᱵᱚᱱᱟ᱾ ᱦᱳᱭ, ᱚᱞᱨᱮᱰᱤ ᱢᱮᱱᱟᱜᱼᱟ ᱪᱮᱛᱟᱱ ᱨᱮ, ᱧᱮᱞ ᱯᱮ, ᱤᱧᱟᱹᱜ ᱫᱚ ᱧᱮᱧᱟᱢᱚᱜ ᱠᱟᱱᱟ ᱤᱱᱥᱴᱟᱜᱨᱟᱢ ᱯᱳᱥᱴ, ᱧᱟᱢ ᱫᱟᱯᱮ? ᱤᱱᱟᱹ ᱛᱟᱭᱚᱢ ᱦᱩᱭᱩᱜ ᱠᱟᱱᱟ ᱤᱭᱩᱴᱤᱭᱩᱵ ᱵᱷᱤᱰᱤᱭᱳ, ᱤᱱᱟᱹ ᱛᱟᱭᱚᱢ Facebook video, education, social media, video, presentation, printable, DOC ᱢᱟᱱᱮ ᱰᱚᱠᱩᱢᱮᱱᱴ ᱠᱟᱱᱟ, ᱦᱳᱣᱟᱭᱤᱴ ᱵᱳᱨᱰ, ᱳᱭᱮᱵᱥᱟᱭᱤᱴ, ᱢᱳᱨ᱾ ᱢᱳᱨ ᱨᱮᱢ ᱠᱞᱤᱠ ᱞᱮᱱᱠᱷᱟᱱ ᱟᱨᱦᱚᱸ ᱟᱭᱢᱟ ᱠᱤᱪᱷᱩ ᱢᱮᱱᱟᱜᱼᱟ, ᱚᱱᱟ ᱠᱚᱯᱮ ᱧᱮᱞ ᱧᱟᱢᱟ᱾ ᱵᱩᱡᱽ ᱠᱮᱫᱟ ᱯᱮ? ᱟᱫᱚ ᱤᱧ ᱫᱩᱧ ᱞᱟᱹᱭᱫᱟ ᱚᱱᱟ ᱠᱚᱫᱚ ᱱᱤᱛᱚᱜ ᱵᱟᱝ ᱞᱟᱜᱟᱜ ᱛᱟᱵᱚᱱᱟ, ᱡᱟᱦᱟᱸ ᱠᱚ ᱞᱟᱜᱟᱜᱼᱟ ᱚᱱᱟ ᱠᱟᱛᱷᱟᱧ ᱢᱮᱛᱟ ᱯᱮ ᱠᱟᱱᱟ᱾ ᱥᱟᱯᱳᱡᱽ ᱥᱟᱵ ᱯᱮ, ᱤᱧ ᱢᱤᱫᱴᱟᱝ ᱦᱩᱭᱩᱜ ᱠᱟᱱᱟ ᱤᱱᱥᱴᱟᱜᱨᱟᱢ ᱨᱮ ᱯᱳᱥᱴ, ᱤᱱᱥᱴᱟᱜᱨᱟᱢ ᱨᱮ ᱯᱳᱥᱴ ᱞᱟᱹᱜᱤᱫ ᱤᱧ ᱢᱤᱫᱴᱟᱝ ᱵᱮᱱᱟᱨ ᱵᱮᱱᱟᱣ ᱦᱩᱭᱩᱜ ᱛᱤᱧᱟᱹ, ᱦᱮᱸ ᱥᱮ? ᱚᱱᱟ ᱯᱷᱚᱨᱢᱮᱴ ᱛᱮᱜᱮ ᱤᱧ ᱢᱮᱛᱟ ᱯᱮ ᱠᱟᱹᱱᱟᱹᱧ, ᱦᱮᱸ ᱥᱮ? ᱚᱱᱟ ᱯᱷᱚᱨᱢᱮᱴ ᱛᱮᱜᱮ᱾ ᱟᱫᱚ ᱤᱱᱥᱴᱟᱜᱨᱟᱢ ᱯᱳᱥᱴ ᱨᱮ ᱚᱞᱨᱮᱰᱤ ᱡᱟᱦᱟᱸ ᱢᱮᱱᱟᱜᱼᱟ ᱚᱱᱟ ᱨᱮᱜᱮᱧ ᱠᱞᱤᱠ ᱠᱮᱫᱟ᱾ ᱞᱟᱦᱟ ᱛᱮᱫᱚ ᱱᱚᱣᱟ ᱯᱷᱤᱪᱟᱨᱥ ᱠᱚ ᱵᱟᱝ ᱛᱟᱦᱮᱸ ᱠᱟᱱᱟ, ᱦᱮᱸ ᱥᱮ? ᱞᱟᱹᱭ ᱯᱮ, ᱵᱤᱫᱷᱟᱱ, ᱞᱟᱹᱭ ᱢᱮ, ᱞᱟᱦᱟ ᱛᱮᱫᱚ ᱱᱚᱣᱟ ᱯᱷᱤᱪᱟᱨᱥ ᱵᱟᱝ ᱛᱟᱦᱮᱸ ᱠᱟᱱᱟ, ᱱᱮᱛᱟᱨ ᱠᱚ ᱮᱰ ᱠᱟᱫᱟ ᱠᱚ, ᱚᱴᱳᱢᱮᱴᱤᱠ ᱱᱚᱰᱮ ᱦᱤᱡᱩᱜ ᱠᱟᱱᱟ᱾ ᱫᱟᱫᱟ, ᱵᱟᱝ ᱛᱟᱦᱮᱸ ᱠᱟᱱᱟ᱾ ᱞᱟᱦᱟ ᱛᱮᱫᱚ ᱢᱟᱱᱮ ᱩᱱᱟᱹᱜ ᱪᱮᱛᱟᱱ ᱨᱮ ᱵᱟᱝ ᱛᱟᱦᱮᱸ ᱠᱟᱱᱟ, ᱟᱹᱰᱤ ᱯᱟᱸᱡᱟ ᱦᱩᱭᱩᱜ ᱛᱟᱦᱮᱸ, ᱱᱚᱭᱚᱱ ᱴᱚᱭᱚᱱ ᱵᱩᱡᱽ ᱛᱟᱯᱮ᱾ ᱟᱫᱚ ᱦᱚᱸ ᱚᱱᱠᱟ ᱢᱤᱫᱴᱟᱝ ᱵᱞᱮᱝᱠ ᱯᱮᱡᱽ, ᱦᱮᱸ ᱥᱮ, ᱡᱮᱦᱮᱛᱩ ᱰᱤᱡᱟᱭᱤᱱ ᱞᱮ ᱥᱮᱬᱟ ᱟᱯᱮ ᱠᱟᱱᱟ, ᱯᱳᱭᱞᱳ ᱠᱷᱚᱱ ᱫᱚ ᱠᱩᱢᱵᱽᱲᱩ ᱟᱞᱚᱯᱮ ᱠᱚᱨᱟᱣᱟ᱾ ᱱᱚᱰᱮ ᱫᱚ ᱠᱤᱱᱛᱩ ᱠᱩᱢᱵᱽᱲᱩ ᱨᱮᱱᱟᱜ ᱟᱹᱰᱤ ᱢᱤᱫᱴᱟᱝ ᱵᱷᱟᱜᱮ ᱤᱭᱟᱹ ᱢᱮᱱᱟᱜᱼᱟ, ᱠᱤᱱᱛᱩ ᱱᱤᱛᱚᱜ ᱠᱷᱚᱱ ᱫᱚ ᱟᱞᱚᱯᱮ ᱠᱩᱢᱵᱽᱲᱩᱭᱟ᱾ ᱱᱤᱛᱚᱜ ᱫᱚ ᱠᱟᱹᱴᱤᱡ ᱠᱟᱹᱢᱤ ᱥᱮᱬᱟᱭ ᱯᱮ, ᱵᱮᱥᱤᱠ ᱠᱟᱹᱢᱤ ᱥᱮᱬᱟᱭ ᱯᱮ, ᱚᱱᱟ ᱛᱟᱭᱚᱢ ᱟᱫᱚ ᱠᱩᱢᱵᱽᱲᱩᱭᱟᱯᱮ ᱡᱟᱦᱟᱸᱭᱟᱯᱮ, ᱡᱚᱠᱷᱚᱱ ᱮᱴᱟᱜ ᱦᱚᱲᱟᱜ ᱯᱮ ᱠᱟᱹᱢᱤᱭᱟ, ᱥᱯᱤᱰ ᱛᱮ ᱠᱟᱹᱢᱤ ᱞᱟᱹᱜᱤᱫ ᱫᱚ ᱠᱟᱹᱴᱤᱡ ᱫᱚ ᱢᱤᱫᱴᱟᱝ ᱵᱟᱨᱭᱟ ᱫᱚ ᱠᱩᱢᱵᱽᱲᱩ ᱜᱟᱱᱚᱜ ᱜᱮᱭᱟ, ᱚᱱᱟ ᱫᱚ ᱟᱞᱟᱫᱟ ᱵᱮᱯᱟᱨ᱾ ᱢᱮᱱᱠᱷᱟᱱ ᱱᱤᱛᱚᱜ ᱡᱟᱦᱟᱸ ᱠᱟᱱᱟ ᱟᱯᱮᱭᱟᱜ ᱢᱟᱱᱮ ᱵᱚᱦᱚᱜ ᱨᱮ ᱵᱚᱞᱚ ᱞᱟᱹᱜᱤᱫ ᱫᱚ ᱱᱤᱛᱚᱜ ᱫᱚ ᱟᱞᱚᱯᱮ ᱠᱩᱢᱵᱽᱲᱩᱭ ᱛᱟᱵᱚᱱᱟ᱾ ᱛᱚ ᱦᱚᱸ ᱚᱱᱠᱟᱱ ᱢᱤᱫᱴᱟᱝ ᱵᱞᱮᱝᱠ ᱯᱮᱡᱽ ᱢᱤᱫᱴᱟᱝ ᱦᱮᱡ ᱮᱱ ᱛᱟᱵᱚᱱᱟ, ᱦᱮᱸ ᱥᱮ, ᱵᱞᱮᱝᱠ ᱯᱮᱡᱽ, ᱦᱮᱸ ᱥᱮ, ᱵᱞᱮᱝᱠ ᱢᱟᱱᱮ ᱠᱷᱟᱹᱞᱤ ᱮᱠᱫᱚᱢ᱾ ᱟᱫᱚ ᱱᱚᱰᱮ ᱢᱤᱫᱴᱟᱝ ᱰᱤᱡᱟᱭᱤᱱ ᱠᱚ ᱢᱮᱛᱟ ᱵᱚᱱ ᱠᱟᱱᱟ, ᱢᱤᱫᱴᱟᱝ ᱰᱤᱡᱟᱭᱤᱱ ᱵᱮᱱᱟᱣ ᱠᱚ ᱢᱮᱛᱟ ᱵᱚᱱ ᱠᱟᱱᱟ᱾ ᱰᱤᱡᱟᱭᱤᱱ ᱫᱚ ᱪᱮᱫ ᱠᱟᱱᱟ? ᱡᱮ ᱦᱟᱱᱮ ᱫᱤᱱ ᱫᱚ ᱵᱟᱨᱛᱷᱰᱮᱧ ᱢᱮᱛᱟᱜ ᱯᱮ ᱛᱟᱦᱮᱸᱫ, ᱚᱱᱟ ᱫᱚᱯᱮ ᱵᱩᱡᱽ ᱞᱮᱫ ᱜᱮᱭᱟ᱾ ᱟᱫᱚ ᱛᱮᱦᱮᱧ ᱫᱚ ᱦᱩᱭᱩᱜ ᱠᱟᱱᱟ ᱢᱤᱫᱴᱟᱝ ᱢᱮᱛᱟ ᱯᱮ ᱠᱟᱹᱱᱟᱹᱧ, ᱢᱤᱫ ᱦᱚᱲᱟᱜ ᱦᱩᱭᱩᱜ ᱠᱟᱱᱟ ᱤᱭᱟᱹ ᱢᱮᱱᱟᱜ ᱛᱟᱭᱟ᱾ ᱱᱮᱛᱟᱨ ᱫᱚ ᱫᱷᱚᱨᱚᱱ ᱫᱤᱱ ᱛᱚ, ᱱᱮᱛᱟᱨ ᱫᱚ ᱮᱥᱤ ᱠᱚ, ᱯᱷᱮᱱ ᱠᱚ ᱟᱹᱠᱷᱨᱤᱧᱚᱜ ᱠᱟᱱᱟ᱾ ᱛᱚ ᱢᱤᱫ ᱦᱚᱲᱟᱜ ᱚᱱᱠᱟᱱᱟᱜ ᱜᱮ ᱢᱤᱫᱴᱟᱝ ᱥᱚᱯ ᱢᱮᱱᱟᱜ ᱛᱟᱭᱟ, ᱢᱟᱱᱮ ᱚᱱᱠᱟᱱᱟᱜ ᱫᱚᱠᱟᱱ ᱢᱮᱱᱟᱜ ᱛᱟᱭᱟ᱾ ᱟᱫᱚ ᱩᱱᱤ ᱟᱭᱟᱜ ᱱᱚᱣᱟ ᱠᱚ ᱥᱚᱯ ᱢᱮᱱᱟᱜ ᱛᱟᱭᱟ, ᱱᱚᱣᱟ ᱦᱩᱭᱩᱜ ᱠᱟᱱᱟ ᱤᱱᱥᱴᱟᱜᱨᱟᱢ ᱨᱮ ᱯᱳᱥᱴ ᱞᱟᱹᱜᱤᱫ ᱟᱨᱠᱤ᱾ ᱟᱭᱟᱜ ᱢᱤᱫᱴᱟᱝ ᱯᱮᱡᱽ ᱢᱮᱱᱟᱜ ᱛᱟᱭᱟ᱾ ᱟᱫᱚ ᱚᱱᱟ ᱠᱷᱟᱹᱛᱤᱨ ᱟᱢᱮ ᱢᱮᱛᱟᱢ ᱠᱟᱱᱟ ᱢᱤᱫᱴᱟᱝ ᱵᱮᱱᱟᱣᱟᱹᱧ ᱢᱮ ᱟᱨᱠᱤ, ᱮᱥᱤ ᱨᱮᱱᱟᱜ ᱱᱩᱱᱟᱹᱜ ᱯᱟᱨᱥᱮᱱᱴ ᱚᱯᱷᱟᱨ ᱪᱟᱞᱟᱜ ᱠᱟᱱᱟ, ᱴᱮᱵᱤᱞ ᱯᱷᱮᱱ ᱨᱮᱱᱟᱜ ᱱᱩᱱᱟᱹᱜ ᱪᱟᱞᱟᱜ ᱠᱟᱱᱟ, ᱥᱤᱞᱤᱝ ᱯᱷᱮᱱ ᱨᱮᱱᱟᱜ ᱱᱩᱱᱟᱹᱜ ᱚᱯᱷᱟᱨ ᱪᱟᱞᱟᱜ ᱠᱟᱱᱟ᱾ ᱟᱫᱚ ᱚᱱᱠᱟᱱ ᱢᱤᱫᱴᱟᱝ ᱯᱳᱥᱴᱟᱨ ᱵᱮᱱᱟᱣ ᱢᱮᱛᱟᱢ ᱠᱟᱱᱟᱭ, ᱦᱮᱸ ᱥᱮ? ᱟᱫᱚ ᱩᱱᱤ ᱞᱟᱹᱜᱤᱫ ᱪᱤᱠᱟᱹ ᱠᱟᱛᱮ ᱵᱚᱱ ᱵᱮᱱᱟᱣᱟ, ᱚᱱᱟᱧ ᱟᱫᱚᱧ ᱩᱫᱩᱜ ᱟᱯᱮ ᱠᱟᱱᱟ᱾ ᱱᱚᱜᱼᱚ ᱱᱚᱝᱠᱟ ᱢᱤᱫᱴᱟᱝ ᱵᱞᱮᱝᱠ ᱯᱮᱡᱽ ᱦᱮᱡ ᱮᱱᱟ, ᱤᱱᱥᱴᱟᱜᱨᱟᱢ ᱯᱷᱚᱨᱢᱮᱴ ᱛᱮᱜᱮᱧ ᱟᱹᱜᱩ ᱠᱮᱫᱟ᱾ ᱟᱫᱚ ᱯᱳᱭᱞᱳ ᱪᱮᱫ ᱪᱤᱠᱟᱹᱭ ᱦᱩᱭᱩᱜ ᱛᱟᱵᱚᱱᱟ? ᱮᱥᱤ, ᱢᱟᱱᱮ ᱮᱥᱤ ᱯᱟᱸᱡᱟ ᱦᱩᱭᱩᱜ ᱛᱟᱵᱚᱱᱟ᱾ ᱮᱥᱤ ᱯᱟᱸᱡᱟ ᱞᱟᱹᱜᱤᱫ ᱚᱠᱟ ᱨᱮᱵᱚᱱ ᱪᱟᱞᱟᱜᱼᱟ? ᱞᱟᱛᱟᱨ ᱨᱮ ᱧᱮᱞ ᱫᱟᱯᱮ ᱮᱞᱤᱢᱮᱱᱴ ᱚᱞ ᱢᱮᱱᱟᱜᱼᱟ, ᱮᱞᱤᱢᱮᱱᱴᱥ, ᱰᱤᱡᱟᱭᱤᱱ, ᱚᱱᱟ ᱛᱟᱭᱚᱢ ᱦᱩᱭᱩᱜ ᱠᱟᱱᱟ ᱮᱞᱤᱢᱮᱱᱴᱥ, ᱚᱱᱟ ᱨᱮᱵᱚᱱ ᱠᱞᱤᱠ ᱠᱮᱫᱟ᱾ ᱚᱱᱟ ᱨᱮ ᱠᱞᱤᱠ ᱠᱟᱛᱮ ᱜᱮ ᱪᱮᱛᱟᱱ ᱨᱮᱯᱮ ᱧᱮᱞ ᱮᱫᱟ ᱥᱟᱨᱪ ᱮᱞᱤᱢᱮᱱᱴᱥ᱾ ᱥᱟᱨᱪ ᱮᱞᱤᱢᱮᱱᱴ ᱨᱮ ᱦᱮᱡ ᱠᱟᱛᱮ ᱪᱮᱫ ᱵᱚᱱ ᱠᱚᱨᱟᱣᱟ ᱵᱚᱱ? ᱮᱥᱤ ᱵᱚᱱ ᱥᱟᱨᱪᱟ᱾ ᱮᱥᱤ ᱵᱚᱱ ᱥᱟᱨᱪ ᱞᱮᱱᱠᱷᱟᱱ ᱜᱮ, ᱟᱫᱚ ᱚᱱᱟ ᱥᱟᱨᱪ ᱠᱮᱫᱟ ᱵᱚᱱ, ᱥᱟᱨᱪ ᱞᱮᱱᱠᱷᱟᱱ ᱜᱮ ᱧᱮᱞ ᱯᱮ ᱮᱭᱟᱨ ᱠᱚᱱᱰᱤᱥᱚᱱᱟᱨ ᱟᱨᱠᱤ, ᱮᱥᱤ ᱨᱮᱱᱟᱜ ᱯᱷᱩᱞ ᱯᱷᱚᱨᱢ ᱦᱩᱭᱩᱜ ᱠᱟᱱᱟ ᱮᱭᱟᱨ ᱠᱚᱱᱰᱤᱥᱚᱱᱟᱨ᱾ ᱟᱫᱚ ᱦᱚᱸᱜᱼᱚᱭ ᱚᱞ, ᱢᱟᱱᱮ ᱚᱱᱟ ᱨᱮᱱᱟᱜ ᱨᱮᱡᱟᱞᱴ ᱮᱢᱟᱜ ᱵᱚᱱᱟ᱾ ᱮᱥᱤ ᱚᱞ ᱠᱟᱛᱮ ᱵᱚᱱ ᱥᱟᱨᱪ ᱠᱮᱫᱟ, ᱟᱫᱚ ᱚᱞ ᱦᱮᱡ ᱮᱱᱟ, ᱚᱞ ᱛᱟᱭᱚᱢ ᱦᱩᱭᱩᱜ ᱠᱟᱱᱟ ᱜᱨᱟᱯᱷᱤᱠ ᱡᱟᱦᱟᱸ ᱢᱮᱱᱟᱜᱼᱟ, ᱜᱨᱟᱯᱷᱤᱠ ᱵᱚᱱ ᱤᱭᱩᱡᱟ᱾ ᱯᱷᱳᱴᱳᱥ ᱫᱚ ᱟᱞᱚᱯᱮ ᱤᱭᱩᱡᱟ, ᱯᱷᱳᱴᱳᱥ ᱫᱚ ᱮᱠᱫᱚᱢ ᱱᱚᱨᱢᱟᱞ ᱧᱮᱧᱟᱢᱚᱜᱼᱟ, ᱱᱚᱣᱟ ᱠᱚᱫᱚ ᱮᱠᱫᱚᱢ, ᱱᱚᱣᱟ ᱠᱚᱫᱚ ᱟᱹᱲᱤᱥ ᱜᱮ ᱧᱮᱞᱚᱜᱼᱟ, ᱱᱚᱣᱟ ᱠᱚᱫᱚ ᱟᱞᱚᱯᱮ ᱤᱭᱩᱡᱟ᱾ ᱟᱯᱮ ᱫᱚ ᱡᱮᱦᱮᱛᱩ ᱜᱨᱟᱯᱷᱤᱠ ᱰᱤᱡᱟᱭᱱᱟᱨ ᱠᱟᱱᱟ ᱯᱮ, ᱚᱱᱟ ᱠᱷᱟᱹᱛᱤᱨ ᱜᱨᱟᱯᱷᱤᱠ ᱡᱟᱦᱟᱸ ᱢᱮᱱᱟᱜᱼᱟ ᱚᱱᱟᱴᱟᱜ ᱯᱮ ᱤᱭᱩᱡᱽ ᱠᱮᱫᱟ᱾ ᱱᱚᱜᱼᱚᱭ ᱟᱫᱚ ᱢᱤᱫᱴᱟᱝ, ᱟᱫᱚ ᱱᱚᱰᱮ ᱧᱮᱞ ᱦᱩᱭᱩᱜ ᱛᱟᱵᱚᱱᱟ ᱚᱠᱟᱴᱟᱜ ᱠᱟᱹᱴᱤᱡ ᱵᱷᱟᱜᱮ ᱧᱚᱜ ᱧᱮᱞᱚᱜ ᱠᱟᱱᱟ ᱟᱨᱠᱤ, ᱥᱯᱞᱤᱴ ᱮᱥᱤ ᱥᱮ ᱣᱤᱱᱰᱳ ᱮᱥᱤ᱾ ᱟᱫᱚ ᱥᱯᱞᱤᱴ ᱮᱥᱤ ᱨᱮᱱᱟᱜ ᱜᱮᱵᱚᱱ ᱠᱚᱨᱟᱣᱟ, ᱦᱮᱸ ᱥᱮ? ᱥᱮ ᱪᱮᱫ ᱨᱮᱱᱟᱜ ᱵᱚᱱ ᱠᱚᱨᱟᱣᱟ? ᱟᱪᱪᱷᱟ, ᱥᱯᱞᱤᱴ ᱨᱮᱱᱟᱜ ᱜᱤᱧ ᱠᱚᱨᱟᱣ ᱮᱫᱟ, ᱢᱟᱱᱮ ᱡᱟᱦᱟᱸ ᱚᱱᱟ ᱴᱟᱸᱜᱟᱣ ᱵᱟᱞᱟ, ᱚᱱᱟ ᱯᱮ ᱵᱩᱡᱽ ᱫᱟᱲᱮᱭᱟᱜ ᱠᱟᱱᱟ ᱛᱚ? ᱦᱳᱭ, ᱦᱳᱭ᱾ ᱛᱚ ᱦᱚᱸᱜᱼᱚᱭ ᱢᱤᱫᱴᱟᱝ ᱧᱮᱧᱟᱢ ᱮᱫᱟ, ᱱᱚᱣᱟᱴᱟᱜ ᱮᱥᱤ ᱤᱧ ᱠᱩᱥᱤ, ᱟᱪᱪᱷᱟ, ᱦᱟᱯᱮ, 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 ᱡᱟᱥᱴ ᱚᱣᱟᱱ ᱥᱮᱠᱮᱱᱰ᱾ ᱦᱚᱸᱜᱼᱚᱭ ᱱᱚᱣᱟ ᱠᱤᱱ ᱵᱟᱨᱭᱟ, ᱱᱚᱣᱟ ᱫᱚ ᱯᱩᱨᱟᱹ ᱠᱚᱢᱵᱳ ᱤᱭᱟᱹ ᱠᱟᱱᱟ ᱛᱚ, ᱚᱱᱟᱧ ᱤᱭᱟᱹ ᱠᱮᱫᱟ᱾ ᱦᱚᱸᱜᱼᱚᱭ ᱱᱚᱣᱟ ᱜᱮᱛᱚ ᱦᱤᱡᱩᱜᱼᱟ ᱥᱮ, ᱵᱟᱨᱭᱟ᱾ ᱱᱚᱣᱟ ᱫᱚ ᱵᱟᱦᱨᱮ ᱨᱮ ᱛᱟᱦᱮᱱᱟ ᱱᱚᱣᱟ ᱯᱷᱮᱱ ᱫᱚ, ᱟᱨ ᱱᱚᱣᱟ ᱵᱷᱤᱛᱤᱨ ᱛᱮᱫ ᱫᱚ, ᱦᱚᱸᱜᱼᱚ ᱱᱚᱣᱟ ᱛᱮᱫ ᱫᱚ ᱵᱷᱤᱛᱤᱨ ᱨᱮ ᱛᱟᱦᱮᱱᱟ᱾ ᱵᱩᱡᱽ ᱫᱟᱯᱮ ᱛᱚ? ᱱᱚᱣᱟ ᱠᱚᱫᱚ ᱯᱮ ᱧᱮᱞ ᱠᱟᱫᱟ ᱛᱚ, ᱦᱮᱸ ᱵᱟᱝ? ᱟᱫᱚ ᱢᱤᱫ ᱦᱚᱲᱟᱜ ᱵᱟᱝ, ᱚᱠᱚᱭ ᱯᱮ ᱞᱟᱹᱭ ᱠᱮᱫᱟ? ᱥᱮ ᱦᱮᱸ ᱜᱮᱯᱮ ᱞᱟᱹᱭ ᱠᱮᱫᱟ, ᱤᱧ ᱵᱟᱝ ᱤᱧ ᱟᱸᱡᱚᱢ ᱠᱮᱫᱟ᱾ ᱪᱚᱞᱚ, ᱴᱷᱤᱠ ᱜᱮᱭᱟ, ᱦᱮᱸ᱾ ᱟᱫᱚ ᱦᱚᱸᱜᱼᱚᱭ ᱮᱥᱤ ᱨᱮᱱᱟᱜ ᱠᱟᱞᱟᱨ ᱫᱚ ᱱᱚᱝᱠᱟ ᱜᱮᱛᱚ ᱦᱩᱭᱩᱜ ᱜᱮᱭᱟ, ᱦᱳᱣᱟᱭᱤᱴ ᱠᱟᱞᱟᱨ᱾ ᱟᱫᱚ ᱦᱚᱸᱜᱼᱚᱭ ᱡᱮ ᱦᱳᱣᱟᱭᱤᱴ ᱪᱮᱛᱟᱱ ᱦᱳᱣᱟᱭᱤᱴ ᱤᱧ ᱫᱚᱦᱚ ᱠᱟᱫᱟ, ᱟᱫᱚ ᱱᱚᱣᱟ ᱫᱚ ᱟᱫᱚ ᱵᱟᱝ ᱧᱮᱧᱟᱢᱚᱜ ᱠᱟᱱᱟ ᱥᱮ᱾ ᱟᱫᱚ ᱵᱮᱠᱜᱨᱟᱣᱩᱱᱰ ᱨᱮᱱᱟᱜ ᱡᱟᱦᱟᱸ ᱦᱳᱣᱟᱭᱤᱴ ᱢᱮᱱᱟᱜᱼᱟ, ᱚᱱᱟ ᱠᱟᱞᱟᱨ ᱟᱵᱚ ᱪᱮᱧᱡᱽ ᱦᱩᱭᱩᱜ ᱛᱟᱵᱚᱱᱟ᱾ ᱟᱨ ᱚᱱᱟ ᱠᱟᱛᱷᱟᱧ ᱢᱮᱛᱟ ᱯᱮ ᱠᱟᱱᱟ, ᱡᱚᱠᱷᱚᱱ ᱜᱮ ᱠᱟᱞᱟᱨ ᱯᱮ ᱤᱭᱩᱡᱟ, ᱢᱮᱠᱥᱤᱢᱟᱢ ᱯᱮᱭᱟ ᱤᱭᱩᱡᱽ ᱯᱮ, ᱚᱱᱟ ᱠᱷᱚᱱᱟᱜ ᱡᱟᱹᱥᱛᱤ ᱟᱞᱚᱯᱮ ᱤᱭᱩᱡᱟ᱾ ᱟᱫᱚ ᱚᱱᱟ ᱵᱮᱠᱜᱨᱟᱣᱩᱱᱰ ᱨᱤᱧ ᱠᱞᱤᱠ ᱠᱮᱫᱟ, ᱵᱮᱠᱜᱨᱟᱣᱩᱱᱰ ᱢᱟᱱᱮ ᱚᱱᱟ ᱡᱟᱦᱟᱸ ᱦᱳᱣᱟᱭᱤᱴ ᱧᱮᱞᱚᱜ ᱠᱟᱱᱟ, ᱱᱚᱣᱟ ᱮᱥᱤ ᱴᱷᱮᱱ ᱫᱚ ᱵᱟᱝ, ᱮᱥᱤᱧ ᱠᱞᱤᱠ ᱞᱮᱱᱠᱷᱟᱱ ᱫᱚ ᱮᱥᱤ ᱥᱤᱞᱮᱠᱴᱚᱜ ᱠᱟᱱᱟ᱾ ᱮᱥᱤ ᱵᱟᱦᱨᱮ ᱨᱮ ᱡᱟᱦᱟᱸ ᱢᱮᱱᱟᱜ ᱵᱮᱠᱜᱨᱟᱣᱩᱱᱰ, ᱚᱱᱟᱧ ᱠᱞᱤᱠ ᱠᱮᱫᱟ᱾ ᱠᱞᱤᱠ ᱠᱟᱛᱮ ᱞᱟᱛᱟᱨ ᱨᱮ ᱧᱮᱞ ᱫᱟᱯᱮ ᱨᱤᱯᱞᱮᱥ, ᱚᱱᱟ ᱛᱟᱭᱚᱢ ᱠᱟᱞᱟᱨ ᱧᱮᱧᱟᱢᱚᱜ ᱠᱟᱱᱟ᱾ ᱟᱫᱚ ᱠᱟᱞᱟᱨ ᱨᱤᱧ ᱠᱞᱤᱠ ᱠᱮᱫᱟ᱾ ᱠᱟᱞᱟᱨ ᱨᱮ ᱠᱞᱤᱠ ᱠᱟᱛᱮ ᱚᱱᱟ ᱨᱟᱭᱤᱴ ᱥᱟᱭᱤᱰ ᱨᱮ, ᱢᱟᱱᱮ ᱚᱱᱟ ᱠᱚᱨᱱᱟᱨ ᱨᱮ ᱮᱨᱳ ᱧᱮᱧᱟᱢᱚᱜ ᱠᱟᱱᱟ, ᱚᱱᱟ ᱮᱨᱳ ᱨᱮ ᱠᱞᱤᱠ ᱦᱩᱭᱩᱜᱼᱟ, ᱥᱟᱨ ᱨᱮ᱾ ᱥᱟᱨ ᱨᱮ ᱠᱞᱤᱠ ᱠᱟᱛᱮ ᱟᱫᱚ ᱱᱚᱜᱼᱚᱭ ᱯᱷᱳᱴᱳ ᱠᱟᱞᱟᱨ ᱡᱟᱦᱟᱸ ᱦᱮᱡ ᱮᱱᱟ, ᱪᱮᱛᱟᱱ ᱥᱮᱫ ᱠᱟᱹᱴᱤᱡ ᱤᱧ ᱥᱠᱨᱚᱞ ᱞᱮᱠᱷᱟᱱ ᱜᱮ ᱯᱷᱳᱴᱳ ᱠᱟᱞᱟᱨᱥ, ᱚᱱᱟ ᱯᱷᱳᱴᱳ ᱠᱟᱞᱟᱨᱥ ᱵᱷᱤᱛᱤᱨ ᱨᱮ ᱢᱤᱫᱴᱟᱝ ᱠᱟᱞᱟᱨ ᱟᱵᱚ ᱦᱟᱛᱟᱣ ᱦᱩᱭᱩᱜ ᱛᱟᱵᱚᱱᱟ᱾ ᱱᱚᱜᱼᱚᱭ ᱧᱮᱞ ᱯᱮ, ᱱᱚᱜᱼᱚᱭ ᱧᱮᱞ ᱯᱮ, ᱱᱤᱛᱚᱜ ᱫᱚ ᱯᱩᱨᱟᱹ ᱮᱠᱫᱚᱢ ᱟᱹᱰᱤ ᱪᱮᱦᱨᱟ ᱢᱟᱱᱮ ᱚᱱᱟ ᱯᱷᱩᱴᱟᱹᱣ ᱨᱟᱠᱟᱵ ᱠᱟᱱᱟ, ᱦᱮᱸ ᱥᱮ ᱵᱟᱝ? ᱚᱱᱟ ᱯᱩᱨᱟᱹ ᱵᱞᱮᱠ ᱫᱚ ᱤᱭᱩᱡᱽ ᱵᱟᱝ ᱜᱟᱱᱚᱜᱼᱟ, ᱵᱞᱮᱠ ᱫᱚ ᱤᱭᱩᱡᱽ ᱵᱟᱝ ᱜᱟᱱᱚᱜᱼᱟ᱾ ᱚᱱᱟ ᱮᱥ ᱠᱟᱞᱟᱨ ᱤᱭᱩᱡᱽ ᱦᱩᱭᱩᱜᱼᱟ, ᱛᱚᱨᱚᱡ ᱠᱟᱞᱟᱨ ᱡᱟᱦᱟᱸ ᱠᱚ ᱞᱟᱹᱭᱫᱟ᱾ ᱚᱱᱟᱴᱟᱜ ᱠᱟᱞᱟᱨ ᱤᱧ ᱫᱩᱧ ᱠᱩᱥᱤᱭᱟᱜ ᱠᱟᱱᱟ, ᱦᱮᱸ ᱥᱮ᱾ ᱱᱚᱣᱟ ᱠᱟᱞᱟᱨ ᱤᱧ ᱥᱤᱞᱮᱠᱴ ᱠᱮᱫᱟ᱾ ᱥᱤᱞᱮᱠᱴ ᱠᱟᱛᱮ ᱟᱫᱚ ᱱᱚᱜᱼᱚᱭ ᱡᱟᱦᱟᱸ ᱠᱨᱚᱥ ᱢᱮᱱᱟᱜᱼᱟ ᱠᱟᱞᱟᱨ, ᱚᱸᱰᱮ ᱨᱟᱭᱤᱴ ᱥᱟᱭᱤᱰ ᱨᱮ ᱚᱱᱟ ᱪᱮᱛᱟᱱ ᱚᱱᱟ ᱠᱨᱚᱥ ᱨᱤᱧ ᱠᱞᱤᱠ ᱠᱮᱫᱟ, ᱟᱨᱦᱚᱸ ᱚᱸᱰᱮᱧ ᱪᱟᱞᱟᱣ ᱮᱱᱟ᱾ ᱚᱸᱰᱮ ᱡᱟᱦᱟᱸ ᱰᱤᱡᱟᱭᱤᱱ ᱠᱟᱱ ᱛᱟᱵᱚᱱ, ᱱᱚᱸᱰᱮᱧ ᱪᱟᱞᱟᱣ ᱮᱱᱟ, ᱦᱮᱸ ᱥᱮ᱾ ᱟᱫᱚ ᱪᱮᱫ ᱵᱚᱱ ᱪᱤᱠᱟᱹᱭᱟ? ᱱᱚᱣᱟ ᱨᱮᱱᱟᱜ ᱚᱯᱷᱟᱨ ᱪᱟᱞᱟᱜ ᱠᱟᱱᱟ, ᱦᱮᱸ ᱥᱮ᱾ ᱚᱱᱟ ᱨᱮᱱᱟᱜ ᱢᱤᱫᱴᱟᱝ ᱰᱤᱡᱟᱭᱤᱱ ᱵᱮᱱᱟᱣ ᱢᱮᱱ ᱠᱟᱜ ᱵᱚᱱᱟ, ᱡᱮ ᱱᱚᱣᱟ ᱤᱭᱟᱹ ᱠᱟᱛᱮ ᱢᱤᱫᱴᱟᱝ ᱰᱤᱡᱟᱭᱤᱱ ᱵᱮᱱᱟᱣ ᱛᱟᱵᱚᱱ ᱯᱮ᱾ ᱟᱫᱚ ᱤᱧ ᱫᱚ ᱚᱱᱠᱟ ᱠᱟᱹᱴᱤᱡ ᱢᱤᱰᱤᱞ ᱥᱮᱫ ᱨᱤᱧ ᱫᱚᱦᱚ ᱠᱮᱫᱟ ᱟᱨᱠᱤ᱾ ᱱᱚᱣᱟ ᱡᱮᱢᱚᱱ ᱰᱤᱡᱟᱭᱤᱱ, ᱚᱱᱟ ᱦᱤᱥᱟᱹᱵ ᱛᱮᱜᱮ ᱚᱱᱠᱟ ᱜᱮ ᱠᱚᱨᱟᱣ ᱦᱩᱭᱩᱜ ᱛᱟᱵᱚᱱᱟ᱾ ᱟᱫᱚ ᱪᱮᱫ ᱵᱚᱱ ᱠᱚᱨᱟᱣᱟ? ᱟᱫᱚ ᱵᱚᱱ ᱚᱞᱟ, ᱦᱮᱸ ᱥᱮ ᱵᱟᱝ? ᱚᱞᱟᱵᱚᱱ᱾ ᱯᱳᱭᱞᱳ ᱫᱚ ᱦᱩᱭᱩᱜ ᱠᱟᱱᱟ ᱦᱮᱰᱤᱝ, ᱚᱱᱟ ᱴᱮᱠᱥᱴ ᱨᱮ ᱠᱞᱤᱠ ᱠᱟᱛᱮ, ᱟᱪᱪᱷᱟ, ᱪᱮᱫ ᱤᱧ ᱪᱤᱠᱟᱹ ᱠᱮᱫᱟ ᱵᱩᱡᱽ ᱠᱮᱫᱟ ᱯᱮ? ᱱᱚᱜᱼᱚᱭ ᱚᱱᱟ ᱫᱚ ᱪᱮᱫ ᱰᱤᱞᱤᱴ ᱞᱟᱹᱜᱤᱫ᱾ ᱱᱚᱜᱼᱚᱭ ᱞᱟᱛᱟᱨ ᱨᱮ ᱴᱮᱠᱥᱴ ᱚᱞ ᱢᱮᱱᱟᱜᱼᱟ, ᱮᱞᱤᱢᱮᱱᱴ, ᱛᱟᱨᱯᱚᱨᱮ ᱴᱮᱠᱥᱴ, ᱦᱮᱸ ᱥᱮ? ᱮᱞᱤᱢᱮᱱᱴ, ᱤᱱᱟᱹ ᱛᱟᱭᱚᱢ ᱦᱩᱭᱩᱜ ᱠᱟᱱᱟ ᱴᱮᱠᱥᱴ᱾ ᱴᱮᱠᱥᱴ ᱨᱤᱧ ᱠᱞᱤᱠ ᱠᱮᱫᱟ᱾ ᱴᱮᱠᱥᱴ ᱨᱮ ᱠᱞᱤᱠ ᱠᱟᱛᱮ ᱪᱮᱫ ᱨᱟᱠᱟᱵ ᱮᱱᱟ? ᱵᱨᱮᱱᱰ ᱠᱤᱰ, ᱤᱱᱟᱹ ᱛᱟᱭᱚᱢ ᱦᱮᱰᱤᱝ᱾ ᱟᱫᱚ ᱦᱮᱰᱤᱝ ᱨᱮ ᱠᱞᱤᱠ ᱦᱩᱭᱩᱜ ᱛᱟᱵᱚᱱᱟ᱾ ᱢᱟᱱᱮ ᱵᱟᱹᱠᱤ ᱡᱟᱦᱟᱸ ᱠᱚ ᱢᱮᱱᱟᱜᱼᱟ, ᱚᱱᱟ ᱠᱚᱦᱚᱸ ᱯᱮ ᱠᱞᱤᱠ ᱫᱟᱲᱮᱭᱟᱜᱼᱟ, ᱵᱟᱴ ᱤᱧ ᱫᱩᱧ ᱞᱟᱹᱭᱟ ᱦᱮᱰᱤᱝ ᱨᱮ ᱡᱚᱠᱷᱚᱱ ᱱᱟᱣᱟ ᱯᱮ ᱥᱮᱬᱟᱭᱮᱫᱟ, ᱚᱱᱟ ᱠᱚᱦᱚᱸ ᱯᱮ ᱤᱭᱩᱡᱽ ᱫᱟᱲᱮᱭᱟᱜᱼᱟ, ᱯᱷᱚᱱᱴ ᱠᱚᱢᱵᱤᱱᱮᱥᱚᱱ, ᱚᱱᱟ ᱠᱚᱯᱮ ᱤᱭᱩᱡᱽ ᱫᱟᱲᱮᱭᱟᱜᱼᱟ᱾ ᱵᱟᱴ ᱱᱤᱛᱚᱜ ᱠᱷᱚᱱ ᱫᱚ ᱚᱱᱟ ᱫᱚ ᱵᱟᱝ ᱤᱭᱩᱡᱽ ᱨᱮᱦᱚᱸ ᱴᱷᱤᱠ ᱜᱮᱭᱟ᱾ ᱯᱳᱭᱞᱳ ᱱᱚᱣᱟ ᱥᱮᱬᱟᱭ ᱯᱮ, ᱮᱠᱫᱚᱢ ᱥᱤᱢᱯᱤᱞ ᱵᱷᱟᱵᱮ ᱥᱮᱬᱟᱭ ᱯᱮ᱾ ᱦᱮᱰᱤᱝ ᱨᱤᱧ ᱥᱤᱞᱮᱠᱴ ᱠᱮᱫᱟ, ᱦᱮᱰᱤᱝ ᱨᱮ ᱥᱤᱞᱮᱠᱴ ᱠᱟᱛᱮ ᱦᱮᱡ ᱮᱱᱟ ᱱᱚᱰᱮ᱾ ᱧᱮᱞ ᱯᱮ, ᱦᱚᱸᱜᱼᱚᱭ ᱦᱮᱰᱤᱝ ᱦᱮᱡ ᱮᱱᱟ, ᱦᱮᱸ ᱥᱮ? ᱦᱚᱸᱜᱼᱚᱭ᱾ ᱟᱫᱚ ᱦᱮᱰᱤᱝ ᱨᱮ ᱦᱚᱸᱰᱮ ᱟᱨᱚᱧ ᱥᱤᱞᱮᱠᱴ ᱠᱮᱫ ᱛᱮ ᱟᱫᱚ ᱚᱱᱟ ᱪᱮᱛᱟᱱ ᱥᱮᱫ ᱤᱧ ᱤᱫᱤ ᱠᱮᱫᱟ᱾ ᱵᱩᱡᱽ ᱠᱮᱫᱟ ᱯᱮ? ᱪᱮᱛᱟᱱ ᱥᱮᱫ ᱤᱧ ᱤᱫᱤ ᱠᱮᱫᱟ, ᱪᱮᱛᱟᱱ ᱥᱮᱫ᱾ ᱟᱫᱚ ᱚᱱᱟ ᱥᱤᱞᱮᱠᱴ ᱨᱮᱜᱮ ᱢᱮᱱᱟᱜᱼᱟ, ᱦᱮᱸ ᱥᱮ? ᱟᱫᱚ ᱱᱤᱛᱚᱜ ᱫᱚ ᱚᱱᱟ ᱥᱤᱞᱮᱠᱴ ᱠᱷᱚᱱ ᱩᱰᱩᱠ ᱮᱱᱟ᱾ ᱫᱮᱱ ᱟᱨᱚ ᱥᱤᱞᱮᱠᱴ ᱮᱱᱟ᱾ ᱟᱫᱚ ᱚᱱᱟ ᱠᱚᱱ ᱠᱟᱛᱮ ᱡᱩᱫᱤ ᱯᱮ ᱜᱚᱦᱚᱲᱟ, ᱚᱱᱟ ᱫᱚ ᱠᱟᱹᱴᱤᱡ ᱢᱟᱨᱟᱝᱚᱜᱼᱟ, ᱠᱤᱱᱛᱩ ᱚᱱᱟ ᱠᱟᱹᱴᱤᱡ ᱜᱮᱭᱟ ᱛᱚ, ᱚᱱᱟ ᱠᱷᱟᱹᱛᱤᱨ ᱵᱟᱝ ᱜᱚᱦᱚᱲᱚᱜ ᱠᱟᱱᱟ, ᱚᱱᱟ ᱥᱤᱞᱮᱠᱴ ᱨᱮᱜᱮ ᱢᱮᱱᱟᱜᱼᱟ᱾ ᱞᱟᱛᱟᱨ ᱨᱮ ᱧᱮᱞ ᱯᱮ, ᱮᱰᱤᱴ ᱢᱮᱱᱟᱜᱼᱟ, ᱯᱷᱚᱱᱴ ᱢᱮᱱᱟᱜᱼᱟ, ᱴᱮᱠᱥᱴ ᱥᱴᱟᱭᱤᱞ ᱢᱮᱱᱟᱜᱼᱟ, ᱤᱱᱟᱹ ᱛᱟᱭᱚᱢ ᱦᱩᱭᱩᱜ ᱠᱟᱱᱟ ᱯᱷᱚᱱᱴ ᱥᱟᱭᱤᱡᱽ ᱢᱮᱱᱟᱜᱼᱟ᱾ ᱯᱷᱚᱱᱴ ᱥᱟᱭᱤᱡᱽ ᱨᱮᱵᱚᱱ ᱠᱞᱤᱠᱟ, ᱥᱟᱭᱤᱡᱽ ᱨᱮ ᱠᱞᱤᱠ ᱠᱟᱛᱮ ᱱᱚᱜᱼᱚᱭ ᱡᱟᱦᱟᱸ ᱧᱮᱧᱟᱢᱚᱜ ᱠᱟᱱᱟ 31.5, ᱟᱫᱚ ᱚᱱᱟ ᱠᱟᱹᱴᱤᱡ ᱜᱚᱦᱚᱲᱟᱜ ᱠᱷᱟᱱ ᱜᱮ ᱱᱚᱜᱼᱚᱭ ᱢᱟᱨᱟᱝ ᱮᱱᱟ, ᱵᱩᱡᱽ ᱫᱟᱯᱮ? ᱞᱟᱹᱴᱩᱭᱮᱱᱟ᱾ ᱵᱩᱡᱽ ᱠᱮᱫᱟ ᱯᱮ? ᱱᱩᱱᱟᱹᱜ ᱫᱷᱟᱹᱵᱤᱡ ᱫᱚ ᱵᱩᱡᱽ ᱠᱮᱫᱟ ᱯᱮ ᱛᱚ, ᱦᱮᱸ ᱵᱟᱝ? ᱟᱫᱚ ᱦᱩᱭᱩᱜ ᱠᱟᱱᱟ, ᱪᱮᱫ ᱪᱤᱠᱟᱹᱭ ᱦᱩᱭᱩᱜᱼᱟ? ᱟᱫᱚ ᱱᱚᱣᱟ ᱯᱷᱚᱱᱴ ᱥᱟᱭᱤᱡᱽ ᱵᱚᱱ ᱢᱟᱨᱟᱝ ᱠᱮᱫᱟ᱾ ᱟᱫᱚ ᱱᱤᱛᱚᱜ ᱫᱚ ᱪᱮᱫ ᱠᱟᱹᱢᱤ ᱠᱟᱱ ᱛᱟᱵᱚᱱᱟ? ᱡᱟᱦᱟᱸ ᱫᱚᱠᱟᱱ ᱨᱮᱱᱟᱜ ᱠᱟᱱᱟ, ᱡᱟᱦᱟᱸ ᱱᱚᱣᱟ, ᱢᱟᱱᱮ, ᱱᱚᱣᱟ ᱜᱮᱡᱮᱴ ᱠᱚ ᱟᱹᱠᱷᱨᱤᱧ ᱮᱫᱟ, ᱩᱱᱤᱭᱟᱜ ᱫᱚᱠᱟᱱ ᱨᱮᱱᱟᱜ ᱢᱤᱫᱴᱟᱝ ᱧᱩᱛᱩᱢ ᱵᱚᱱ ᱮᱢᱟᱜᱼᱟ, ᱦᱮᱸ ᱥᱮ ᱵᱟᱝ? ᱛᱚ ᱮᱥᱤ ᱠᱚᱨᱮᱱᱟᱜ ᱫᱚᱠᱟᱱ ᱠᱚᱨᱮᱱᱟᱜ ᱧᱩᱛᱩᱢ ᱪᱮᱫ ᱦᱩᱭ ᱫᱟᱲᱮᱭᱟᱜᱼᱟ? ᱤᱞᱮᱠᱴᱨᱚᱱᱤᱠᱥ, ᱚᱱᱠᱟ ᱜᱮᱠᱚ ᱫᱚᱠᱟᱱ ᱠᱚᱠᱚ ᱧᱩᱛᱩᱢᱟᱜᱼᱟ ᱥᱮ? ᱢᱟᱱᱮ, ᱟᱫᱚ ᱱᱚᱝᱠᱟ ᱵᱚᱱ ᱧᱩᱛᱩᱢᱟᱜᱼᱟ ᱡᱮ, ᱟᱪᱪᱷᱟ, ᱟᱯᱮ ᱫᱚ ᱢᱟᱱᱰᱤ ᱠᱟᱱᱟ ᱯᱮ ᱵᱟᱝ? ᱢᱟᱨᱟᱱᱰᱤ ᱥᱮ ᱢᱟᱱᱰᱤ ᱥᱮ ᱢᱟᱨᱰᱤ, ᱚᱠᱟᱴᱟᱜ ᱤᱧ ᱚᱞᱟ ᱞᱟᱹᱭ ᱯᱮ ᱢᱟ? ᱟᱨ ᱫᱚᱢᱮ ᱠᱚ, ᱚᱱᱟ ᱫᱚ ᱠᱟᱹᱴᱤᱡ ᱤᱭᱟᱹ ᱜᱮᱭᱟ, ᱚᱱᱟ ᱫᱚ ᱵᱟᱹᱧ ᱚᱞ ᱮᱫᱟ᱾ ᱡᱟᱦᱟᱸ ᱨᱮ ᱚᱱᱠᱟᱱ ᱠᱳᱱᱳ ᱤᱭᱟᱹ ᱵᱟᱹᱱᱩᱜᱼᱟ, ᱴᱩᱰᱩ ᱜᱤᱧ ᱚᱞ ᱮᱫᱟ, ᱴᱩᱰᱩ᱾ ᱴᱩᱰᱩ ᱨᱮᱫᱚ, ᱴᱩᱰᱩᱣᱟᱜ ᱫᱚ ᱠᱳᱱᱳ ᱤᱭᱟᱹ ᱜᱮ ᱵᱟᱹᱱᱩᱜᱼᱟ᱾ ᱟᱪᱪᱷᱟ, ᱚᱠᱟᱭᱮᱱᱟ? Just one minute. ᱵᱟᱠᱷᱟᱱ ᱯᱮ ᱞᱟᱹᱭᱟ, ᱵᱮᱝᱜᱚᱞ ᱨᱮᱱ ᱠᱚ ᱞᱟᱹᱭᱟ ᱟᱞᱮ ᱫᱚ ᱢᱟᱱᱰᱤ, ᱩᱲᱤᱥᱥᱟ ᱨᱮᱱ ᱫᱚᱠᱚ ᱞᱟᱹᱭᱟ ᱢᱟᱨᱰᱤ, ᱟᱨ ᱤᱭᱟᱹ ᱨᱮᱱ ᱡᱷᱟᱲᱠᱷᱚᱸᱰ ᱵᱟᱞᱟ ᱫᱚᱠᱚ ᱞᱟᱹᱭᱟ ᱤᱭᱟᱹ ᱢᱟᱨᱟᱱᱰᱤ᱾ ᱟᱫᱚ ᱚᱱᱟ ᱠᱷᱟᱹᱛᱤᱨ ᱤᱧ ᱫᱚ ᱴᱩᱰᱩ ᱜᱤᱧ ᱥᱤᱞᱮᱠᱴ ᱠᱮᱫᱟ, ᱦᱮᱸ ᱥᱮ᱾ ᱡᱮᱦᱮᱛᱩ ᱥᱟᱱᱛᱟᱲ ᱠᱟᱱᱟ ᱵᱚᱱ, ᱥᱟᱨ, ᱤᱧ ᱫᱚ ᱵᱟᱹᱧ ᱟᱹᱲᱤᱥᱚᱜᱼᱟ, ᱚᱱᱟ ᱫᱚ ᱡᱟᱭᱜᱟ ᱡᱟᱹᱱᱤ ᱯᱟᱹᱨᱠᱟᱹᱣ᱾ ᱦᱳᱭ᱾ ᱴᱷᱤᱠ ᱜᱮᱭᱟ, ᱪᱚᱞᱚ᱾ ᱟᱪᱪᱷᱟ, ᱴᱩᱰᱩ ᱤᱞᱮᱠᱴᱨᱚᱱᱤᱠᱥ, ᱦᱮᱸ ᱥᱮ᱾ ᱟᱫᱚ ᱵᱚᱱ ᱚᱞ ᱞᱮᱜᱮ ᱤᱞᱮᱠᱴᱨᱚᱱᱤᱠᱥ, ᱤᱞᱮᱠᱴᱨᱚᱱᱤᱠᱥ᱾ ᱟᱪᱪᱷᱟ, ᱮᱥ ᱠᱚ ᱮᱢᱟᱜᱼᱟ ᱥᱮ ᱵᱟᱠᱚ ᱮᱢᱟᱜᱼᱟ? ᱦᱮᱸ, ᱟᱪᱪᱷᱟᱧ ᱮᱢᱟᱜ ᱠᱟᱱᱟ᱾ ᱟᱪᱪᱷᱟ, ᱯᱞᱩᱨᱟᱞ ᱯᱷᱚᱨᱢ ᱠᱟᱱᱟ ᱛᱚ, ᱢᱟᱱᱮ ᱤᱞᱮᱠᱴᱨᱚᱱᱤᱠ ᱟᱨ ᱤᱞᱮᱠᱴᱨᱚᱱᱤᱠᱥ ᱢᱤᱫᱴᱟᱝ ᱜᱮ ᱤᱭᱟᱹᱜ ᱠᱟᱱᱟ᱾ ᱪᱚᱞᱚ, ᱡᱟᱭᱦᱳᱠ, ᱟᱫᱚ ᱱᱚᱣᱟ ᱢᱤᱫᱴᱟᱝ ᱵᱚᱱ, ᱱᱚᱣᱟ ᱧᱩᱛᱩᱢ ᱵᱚᱱ ᱮᱢᱟᱫᱟ, ᱦᱮᱸ ᱥᱮ᱾ ᱱᱚᱣᱟ ᱥᱚᱯ ᱨᱮᱱᱟᱜ ᱧᱩᱛᱩᱢ ᱦᱩᱭᱩᱜ ᱠᱟᱱᱟ ᱱᱚᱣᱟ, ᱢᱟᱱᱮ ᱴᱩᱰᱩ ᱵᱟᱹᱵᱩ, ᱡᱟᱦᱟᱸᱭ ᱚᱠᱚᱭ ᱴᱩᱰᱩ ᱢᱮᱱᱟᱜ ᱯᱮᱭᱟ, ᱢᱳᱣᱥᱩᱢᱤ ᱴᱩᱰᱩ ᱢᱮᱱᱟᱭᱟ, ᱟᱨ ᱚᱠᱚᱭ ᱴᱩᱰᱩ ᱠᱚ ᱢᱮᱱᱟᱜ ᱯᱮᱭᱟ, ᱟᱨ ᱚᱵᱤᱱᱟᱥ ᱴᱩᱰᱩ ᱢᱮᱱᱟᱭᱟ, ᱩᱱᱠᱩ ᱟᱨ ᱚᱢᱤᱛ ᱠᱩᱢᱟᱨ ᱴᱩᱰᱩ, ᱩᱱᱠᱩ ᱠᱚᱣᱟᱜ ᱫᱚᱠᱟᱱ ᱠᱟᱱᱟ, ᱦᱮᱸ ᱥᱮ᱾ ᱟᱫᱚ ᱱᱚᱝᱠᱟ ᱦᱩᱭᱱᱟ, ᱱᱚᱣᱟ ᱵᱚᱱ ᱥᱤᱞᱮᱠᱴ ᱠᱮᱫᱟ, ᱱᱚᱣᱟ ᱧᱩᱛᱩᱢ ᱵᱚᱱ ᱚᱞ ᱠᱮᱫᱟ᱾ ᱱᱤᱛᱚᱜ ᱫᱚ ᱡᱟᱥᱴ ᱯᱳᱭᱞᱳ ᱚᱱᱟ ᱠᱚᱵᱚᱱ ᱠᱚᱨᱟᱣᱟ, ᱡᱟᱦᱟᱸ ᱵᱮᱥᱤᱠ ᱠᱟᱹᱢᱤ ᱠᱟᱱᱟ᱾ ᱴᱩᱰᱩ ᱤᱞᱮᱠᱴᱨᱚᱱᱤᱠᱥ ᱢᱮᱱᱟᱜ ᱛᱟᱭᱟ, ᱩᱱᱤᱭᱟᱜ ᱱᱚᱣᱟ ᱫᱚᱠᱟᱱ ᱢᱮᱱᱟᱜ ᱛᱟᱭᱟ, ᱮᱥᱤ ᱨᱮᱱᱟᱜ᱾ ᱱᱮᱛᱟᱨ ᱫᱷᱚᱨᱚᱱ ᱫᱤᱱ ᱠᱟᱱᱟ, ᱫᱷᱚᱨᱚᱱ ᱫᱤᱱ ᱠᱟᱱᱟ, ᱚᱱᱟ ᱨᱮᱱᱟᱜ 50% ᱚᱯᱷ ᱪᱟᱞᱟᱜ ᱠᱟᱱᱟ ᱟᱨᱠᱤ᱾ ᱱᱚᱣᱟ ᱨᱮᱱᱟᱜ ᱯᱨᱟᱭᱤᱥ ᱛᱤᱱᱟᱹᱜ ᱠᱟᱱᱟ, ᱚᱱᱟ ᱨᱮᱱᱟᱜ 50% ᱚᱯᱷ ᱪᱟᱞᱟᱜ ᱠᱟᱱᱟ᱾ ᱡᱩᱫᱤ ᱱᱚᱣᱟ ᱢᱤᱫᱴᱟᱝ ᱮᱥᱤ ᱨᱮᱱᱟᱜ ᱯᱨᱟᱭᱤᱥ ᱛᱤᱱᱟᱹᱜ ᱦᱩᱭ ᱫᱟᱲᱮᱭᱟᱜᱼᱟ? ᱢᱤᱱᱤᱢᱟᱢ ᱚᱱᱟ ᱫᱚ ᱴᱚᱱ ᱦᱤᱥᱟᱹᱵ, ᱴᱚᱱ ᱪᱮᱛᱟᱱ ᱨᱮ ᱰᱤᱯᱮᱱᱰ ᱫᱟᱭ᱾ ᱵᱩᱡᱽ ᱫᱟᱢ? 1 ᱴᱚᱱ ᱨᱮᱱᱟᱜ ᱛᱤᱱᱟᱹᱜ, 1.2, 1.52 ᱴᱚᱱ, ᱚᱱᱠᱟᱱ, ᱚᱱᱟ ᱪᱮᱛᱟᱱ ᱰᱤᱯᱮᱱᱰ ᱟᱭ ᱚᱱᱟ ᱨᱮᱱᱟᱜ ᱯᱨᱟᱭᱤᱥ ᱫᱚ᱾ ᱛᱚ ᱪᱚᱞᱚ, ᱡᱟᱭᱦᱳᱠ, ᱟᱫᱚ ᱱᱤᱛᱚᱜ ᱫᱚ ᱦᱩᱭᱩᱜ ᱠᱟᱱᱟ ᱱᱚᱣᱟ ᱨᱮᱱᱟᱜ ᱡᱟᱦᱟᱸ ᱜᱮ ᱦᱩᱭᱩᱜ, 50% ᱚᱯᱷ᱾ ᱡᱩᱫᱤ 30,000 ᱫᱟᱢ ᱠᱷᱟᱱ ᱫᱚ 15,000 ᱛᱮᱜᱮᱢ ᱧᱟᱢ ᱮᱫᱟ, ᱦᱮᱸ ᱥᱮ? ᱣᱤᱛᱷ ᱤᱱᱥᱴᱚᱞᱢᱮᱱᱴ, ᱢᱟᱱᱮ ᱥᱚᱨᱤ, ᱤᱱᱥᱴᱚᱞᱮᱥᱚᱱ, ᱢᱟᱱᱮ ᱚᱸᱰᱮ ᱪᱟᱞᱟᱣ ᱠᱟᱛᱮ ᱟᱢ ᱱᱚᱣᱟᱭ ᱞᱟᱜᱟᱣ ᱠᱟᱛᱟᱢᱟᱭ, ᱚᱱᱟ ᱦᱚᱸ ᱟᱞᱟᱫᱟ ᱛᱮ ᱯᱚᱭᱥᱟ ᱠᱳᱱᱳ ᱵᱟᱝ ᱞᱟᱜᱟᱜᱼᱟ, ᱵᱩᱡᱽ ᱫᱟᱯᱮ? ᱟᱫᱚ ᱮᱞᱤᱢᱮᱱᱴ ᱨᱮᱵᱚᱱ ᱪᱟᱞᱟᱣᱱᱟ᱾ ᱮᱞᱤᱢᱮᱱᱴ ᱨᱮ ᱪᱟᱞᱟᱣ ᱠᱟᱛᱮ ᱟᱫᱚ ᱪᱮᱫ ᱥᱟᱨᱪ ᱦᱩᱭᱩᱜ ᱛᱟᱵᱚᱱᱟ? ᱚᱯᱷᱟᱨ ᱥᱟᱨᱪ ᱦᱩᱭᱩᱜ ᱛᱟᱵᱚᱱᱟ, 50% ᱚᱯᱷ, 50, 50, ᱥᱚᱨᱤ, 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 ᱮᱴᱟᱜ ᱴᱷᱮᱱ, ᱦᱮᱸ, ᱮᱞᱤᱢᱮᱱᱴ ᱨᱮ ᱪᱟᱞᱟᱣ ᱠᱟᱛᱮ ᱚᱞ ᱦᱩᱭᱩᱜ ᱛᱟᱵᱚᱱᱟ 50, ᱢᱟᱱᱮ 50᱾ 50 ᱤᱧ ᱚᱞ ᱠᱮᱫᱟ, 50 ᱤᱧ ᱚᱞ ᱠᱮᱫᱟ, 50 ᱚᱞ ᱠᱟᱛᱮ ᱜᱮ ᱥᱟᱡᱮᱥᱴ ᱮ ᱮᱢᱟᱫᱤᱧᱟ, ᱚᱴᱳᱢᱮᱴᱤᱠ ᱥᱟᱡᱮᱥᱴ ᱦᱮᱡ ᱟᱹᱫᱤᱧᱟ 50% ᱚᱯᱷ, ᱦᱮᱸ ᱥᱮ? ᱧᱮᱞ ᱧᱟᱢ ᱫᱟᱯᱮ? ᱪᱮᱛᱟᱱ ᱨᱮᱯᱮ ᱧᱮᱞ ᱧᱟᱢ ᱮᱫᱟ, ᱟᱫᱚ 50% ᱚᱯᱷ ᱨᱤᱧ ᱠᱞᱤᱠ ᱠᱮᱫᱟ, ᱦᱮᱸ, ᱚᱱᱟᱨᱤᱧ ᱠᱞᱤᱠ ᱠᱮᱫᱟ, ᱚᱴᱳᱢᱮᱴᱤᱠ ᱟᱫᱚ ᱦᱮᱡ ᱮᱱᱟ, ᱧᱮᱞ ᱧᱟᱢ ᱠᱮᱫᱟ ᱯᱮ᱾ ᱟᱫᱚ ᱤᱱᱟᱹ ᱛᱟᱭᱚᱢ ᱪᱮᱫ ᱤᱧ ᱥᱤᱞᱮᱠᱴᱟ? ᱜᱨᱟᱯᱷᱤᱠ ᱨᱮ, ᱜᱨᱟᱯᱷᱤᱠ, ᱡᱮᱦᱮᱛᱩ ᱜᱨᱟᱯᱷᱤᱠ ᱰᱤᱡᱟᱭᱱᱟᱨ ᱠᱟᱱᱟ ᱯᱮ, ᱜᱨᱟᱯᱷᱤᱠ ᱜᱮ ᱤᱭᱟᱹ ᱛᱟᱵᱚᱱ ᱯᱮ᱾ ᱚᱴᱳᱢᱮᱴᱤᱠ ᱧᱮᱞ ᱯᱮ ᱰᱤᱡᱟᱭᱤᱱ ᱠᱚᱨᱟ ᱢᱮᱱᱟᱜᱼᱟ, ᱰᱤᱥᱠᱟᱣᱩᱱᱴ 50% ᱚᱯᱷ, ᱥᱯᱮᱥᱟᱞ ᱚᱯᱷᱟᱨ᱾ ᱩᱱᱟᱹᱜ ᱜᱚᱴᱟᱝ ᱵᱷᱤᱛᱤᱨ ᱨᱮ ᱟᱫᱚ ᱚᱠᱚᱭ ᱚᱠᱟᱴᱟᱜ ᱯᱮ ᱠᱩᱥᱤᱭᱟᱜ ᱠᱟᱱᱟ, ᱚᱱᱟ ᱜᱮ ᱟᱫᱚ ᱱᱚᱰᱮ ᱥᱤᱞᱮᱠᱴ ᱛᱟᱵᱚᱱ ᱯᱮ, ᱦᱮᱸ ᱥᱮ᱾ ᱥᱯᱮᱥᱟᱞ ᱚᱯᱷᱟᱨ 50% ᱚᱯᱷ᱾ ᱟᱫᱚ ᱤᱧ ᱫᱚ ᱦᱚᱸᱜᱼᱚ ᱱᱚᱴᱟᱜ ᱤᱧ ᱠᱩᱥᱤᱭᱟᱫᱟ, ᱱᱚᱴᱟᱜ ᱤᱧ ᱠᱩᱥᱤ ᱠᱟᱛᱮ ᱚᱸᱰᱮ ᱪᱟᱞᱟᱣᱱᱟ, ᱱᱚᱜᱼᱚᱭ ᱱᱚᱴᱟᱜ ᱤᱧ ᱠᱩᱥᱤᱭᱟᱫᱟ ᱨᱮᱰ ᱠᱟᱞᱟᱨ ᱨᱮᱱᱟᱜ, ᱦᱮᱸ ᱥᱮ᱾ ᱟᱪᱪᱷᱟ, ᱠᱩᱥᱤ ᱠᱟᱛᱮ ᱦᱚᱸ ᱠᱷᱩᱵ ᱮᱠᱴᱟ ᱫᱚ ᱵᱟᱹᱧ ᱠᱩᱥᱤᱭᱟᱜ ᱠᱟᱱᱟ᱾ ᱟᱪᱪᱷᱟ, ᱱᱚᱣᱟ ᱫᱚ ᱩᱱᱟᱹᱜ ᱫᱚ ᱵᱟᱹᱧ ᱠᱩᱥᱤᱭᱟᱜ ᱠᱟᱱᱟ, ᱟᱨ ᱮᱴᱟᱜᱟᱜ ᱤᱧ ᱧᱮᱞᱟ᱾ ᱢᱚᱴᱟᱢᱩᱴᱤ 50% ᱚᱯᱷ, ᱢᱟᱱᱮ ᱵᱟᱭ ᱱᱟᱣ 50% ᱚᱯᱷ, 50% ᱚᱯᱷ᱾ ᱟᱪᱪᱷᱟ, ᱱᱚᱣᱟ ᱠᱚ ᱵᱷᱤᱛᱤᱨ ᱨᱮ ᱡᱟᱦᱟᱸᱴᱟᱜ ᱜᱮ ᱢᱤᱫᱴᱟᱝ ᱥᱤᱞᱮᱠᱴ ᱫᱟᱹᱧ᱾ ᱟᱪᱪᱷᱟ, ᱚᱱᱟᱴᱟᱜ ᱰᱤᱥᱠᱟᱣᱩᱱᱴ, ᱦᱮᱸ ᱥᱮ, ᱦᱚᱸᱜᱼᱚᱭᱴᱟᱜ ᱤᱧ ᱤᱭᱟᱹ ᱠᱮᱫᱟ, ᱥᱤᱞᱮᱠᱴ ᱠᱤᱫᱟᱹᱧ, ᱧᱮᱞ ᱧᱟᱢ ᱠᱮᱫᱟ ᱯᱮ? ᱦᱳᱭ᱾ ᱦᱳᱭ, ᱦᱚᱸᱜᱼᱚ ᱱᱚᱣᱟ, ᱟᱫᱚ ᱦᱚᱸᱜᱼᱚ ᱱᱟ ᱫᱷᱟᱨᱮᱧ ᱟᱹᱜᱩ ᱠᱮᱫᱟ ᱟᱨᱠᱤ᱾ ᱱᱚᱣᱟ ᱫᱷᱟᱨᱮ ᱱᱚᱝᱠᱟ ᱛᱟᱦᱮᱸ ᱠᱟᱱᱟ, ᱱᱚᱰᱮ ᱠᱟᱹᱴᱤᱡ ᱥᱯᱮᱥ ᱛᱟᱦᱮᱸ ᱠᱟᱱᱟ, ᱱᱚᱣᱟ ᱫᱚ ᱟᱫᱚ ᱱᱚᱰᱮ ᱜᱮ ᱱᱚᱣᱟ ᱫᱚᱧ ᱫᱚᱦᱚ ᱠᱮᱫᱟ᱾ ᱱᱚᱣᱟ ᱫᱷᱟᱨᱮ ᱥᱯᱮᱥ ᱛᱟᱦᱮᱸ ᱠᱟᱱᱟ, ᱠᱟᱹᱴᱤᱡ ᱤᱧ ᱢᱟᱨᱟᱝ ᱟᱫᱟ᱾ ᱢᱟᱨᱟᱝ ᱫᱚ ᱪᱤᱠᱟᱹᱛᱮ ᱢᱟᱥᱮ ᱞᱟᱹᱭ ᱯᱮᱥᱮ? ᱚᱱᱟ ᱠᱚᱬ ᱨᱮ ᱡᱟᱦᱟᱸ ᱢᱮᱱᱟᱜᱼᱟ, ᱠᱚᱬ ᱨᱮ ᱪᱟᱞᱟᱣ ᱠᱟᱛᱮ ᱠᱟᱹᱴᱤᱡ ᱤᱧ ᱜᱚᱦᱚᱲᱟᱜ ᱠᱟᱱᱟ, ᱵᱩᱡᱽ ᱫᱟᱯᱮ? ᱠᱚᱬ ᱨᱮ ᱤᱭᱟᱹ ᱠᱟᱛᱮᱧ ᱜᱚᱦᱚᱲᱟᱜ ᱠᱟᱱᱟ᱾ ᱟᱨ ᱞᱮᱯᱴᱚᱯ ᱛᱮᱫᱚ, ᱞᱮᱯᱴᱚᱯ ᱠᱚᱢᱯᱤᱭᱩᱴᱟᱨ ᱛᱮᱫᱚ ᱱᱚᱣᱟ ᱠᱚᱫᱚ ᱟᱹᱰᱤ ᱤᱡᱤ ᱜᱮᱭᱟ, ᱢᱮᱱᱠᱷᱟᱱ ᱢᱳᱵᱟᱭᱤᱞ ᱨᱮᱦᱚᱸ ᱤᱡᱤ ᱜᱮᱭᱟ, ᱵᱤᱥᱟᱞ ᱠᱤᱪᱷᱩ ᱟᱦᱟᱢᱚᱨᱤ ᱨᱚᱠᱮᱴ ᱥᱟᱭᱮᱱᱥ ᱫᱚ ᱵᱟᱝ ᱠᱟᱱᱟ ᱱᱚᱣᱟ ᱫᱚ᱾ ᱚᱸᱰᱮᱧ ᱫᱚᱦᱚ ᱠᱮᱫᱟ 50% ᱚᱯᱷ, ᱧᱮᱞ ᱫᱟᱯᱮ? ᱱᱚᱣᱟ ᱦᱩᱭᱱᱟ᱾ ᱟᱫᱚ ᱪᱮᱫ ᱪᱤᱠᱟᱹᱭ ᱦᱩᱭᱩᱜ ᱛᱟᱵᱚᱱᱟ? ᱟᱫᱚ ᱱᱤᱛᱚᱜ ᱫᱚ ᱦᱩᱭᱩᱜ ᱠᱟᱱᱟ, ᱟᱫᱚ ᱪᱮᱫ ᱵᱚᱱ ᱪᱤᱠᱟᱹᱭᱟ? ᱟᱫᱚ ᱪᱮᱫ ᱵᱚᱱ ᱪᱤᱠᱟᱹᱭᱟ? ᱩᱱᱤᱭᱟᱜ ᱡᱟᱦᱟᱸ ᱠᱚᱱᱴᱟᱠᱴ ᱱᱟᱢᱵᱟᱨ ᱠᱟᱱ ᱛᱟᱭᱟ, ᱩᱱᱤ ᱡᱟᱦᱟᱸ ᱫᱚᱠᱟᱱᱤ ᱠᱟᱱᱟᱭ, ᱩᱱᱤᱭᱟᱜ ᱠᱚᱱᱴᱟᱠᱴ ᱱᱟᱢᱵᱟᱨ ᱟᱨᱦᱚᱸ ᱦᱮᱰᱤᱝ ᱨᱮ, ᱴᱮᱠᱥᱴ ᱨᱮ ᱪᱟᱞᱟᱣ ᱠᱟᱛᱮ ᱦᱮᱰᱤᱝ ᱠᱤᱫᱟᱹᱧ᱾ ᱦᱮᱰᱤᱝ ᱨᱮ ᱪᱟᱞᱟᱣ ᱠᱟᱛᱮ ᱜᱮ ᱟᱨᱦᱚᱸ ᱱᱚᱰᱮᱧ ᱟᱹᱜᱩ ᱠᱮᱫᱟ ᱚᱱᱟ ᱦᱮᱰᱤᱝ᱾ ᱟᱫᱚ ᱩᱱᱤᱭᱟᱜ ᱡᱚ ᱢᱟᱱᱮ ᱥᱚᱯ ᱳᱱᱟᱨ ᱠᱟᱱᱟᱭ, ᱩᱱᱤ ᱥᱚᱯ ᱳᱱᱟᱨᱟᱜ ᱱᱚᱰᱮ ᱢᱳᱵᱟᱭᱤᱞ ᱱᱟᱢᱵᱟᱨ ᱟᱫᱚ ᱮᱢ ᱦᱩᱭᱩᱜ ᱛᱟᱯᱮᱭᱟ, ᱦᱮᱸ ᱥᱮ᱾ ᱩᱱᱤᱭᱟᱜ ᱢᱳᱵᱟᱭᱤᱞ ᱱᱟᱢᱵᱟᱨ ᱥᱟᱶᱛᱮ ᱪᱮᱫ ᱛᱟᱦᱮᱱᱟ? ᱢᱤᱫᱴᱟᱝ ᱵᱮᱱᱟᱨ ᱨᱮ ᱪᱮᱫ ᱛᱟᱦᱮᱱᱟ? ᱡᱮ ᱩᱱᱤᱭᱟᱜ ᱮᱰᱨᱮᱥ ᱛᱟᱦᱮᱱᱟ, ᱫᱚᱠᱟᱱ ᱨᱮᱱᱟᱜ ᱮᱰᱨᱮᱥ ᱠᱟᱱᱟ ᱡᱟᱦᱟᱸ, ᱚᱱᱟ ᱛᱟᱦᱮᱱᱟ᱾ ᱛᱟᱦᱚᱞᱮ ᱫᱚᱠᱟᱱ ᱨᱮᱱᱟᱜ ᱮᱰᱨᱮᱥ ᱪᱮᱫ ᱵᱚᱱ ᱮᱢᱟ? ᱚᱞ ᱫᱟᱵᱚᱱ ᱦᱩᱭᱩᱜ ᱠᱟᱱᱟ, ᱪᱮᱫ ᱵᱚᱱ ᱮᱢᱟ? ᱥᱟᱨᱡᱚᱢ ᱴᱚᱞᱟ ᱥᱮ ᱪᱮᱫ? ᱴᱷᱤᱠ ᱜᱮᱭᱟ, ᱱᱚᱝᱠᱟ ᱜᱮ ᱢᱤᱫᱴᱟᱝ, ᱢᱟᱱᱮ ᱱᱚᱝᱠᱟ ᱢᱚᱱᱮ ᱠᱟᱜ ᱯᱮ ᱟᱨᱠᱤ, ᱫᱤᱠᱩᱣᱟᱜ ᱡᱮᱢᱚᱱ ᱦᱩᱭᱩᱜᱼᱟ ᱨᱚᱵᱤᱱᱫᱨᱚ ᱱᱚᱜᱚᱨ, ᱴᱮᱜᱚᱨ ᱱᱚᱜᱚᱨ, ᱜᱟᱱᱫᱷᱤ ᱱᱚᱜᱚᱨ, ᱚᱱᱠᱟ ᱦᱩᱭᱩᱜᱼᱟ᱾ ᱟᱫᱚ ᱢᱚᱱᱮ ᱠᱟᱜ ᱯᱮ ᱟᱵᱚᱣᱟᱜ ᱥᱟᱱᱛᱟᱲᱟᱜ ᱦᱚᱸ ᱢᱤᱫᱴᱟᱝ ᱦᱩᱭᱩᱜ ᱠᱟᱱᱟ ᱥᱟᱨᱡᱚᱢ ᱴᱚᱞᱟ, ᱦᱮᱸ ᱥᱮ? ᱥᱟᱨᱡᱚᱢ ᱴᱚᱞᱟ ᱢᱤᱫᱴᱟᱝ ᱵᱟᱡᱟᱨ ᱠᱟᱱᱟ, ᱵᱷᱩᱵᱽᱱᱮᱥᱚᱨ ᱨᱮᱱᱟᱜ ᱢᱤᱫᱴᱟᱝ ᱥᱟᱱᱛᱟᱲ ᱟᱛᱳ ᱵᱮᱱᱟᱣ ᱦᱩᱭ ᱠᱟᱱᱟ, ᱚᱱᱟ ᱨᱮᱱᱟᱜ ᱧᱩᱛᱩᱢ ᱦᱩᱭᱩᱜ ᱠᱟᱱᱟ ᱥᱟᱨᱡᱚᱢ ᱴᱚᱞᱟ᱾ ᱟᱫᱚ ᱚᱸᱰᱮᱧ ᱚᱞᱟᱜ ᱠᱟᱱᱟ ᱟᱨᱠᱤ, ᱥᱟᱨᱡᱚᱢ ᱴᱚᱞᱟ, ᱥᱟᱨᱡᱚᱢ ᱴᱚᱞᱟ᱾ ᱟᱨ ᱦᱩᱭᱩᱜ ᱠᱟᱱᱟ, ᱡᱟᱥᱴ ᱢᱤᱫᱴᱟᱝ ᱞᱮᱱᱰᱢᱟᱨᱠ ᱤᱧ ᱮᱢᱟᱜ ᱠᱟᱱᱟ᱾ ᱱᱚᱰᱮᱧ ᱮᱢᱟᱜ ᱠᱟᱱᱟ ᱱᱤᱭᱟᱨ ᱦᱩᱭᱩᱜ ᱠᱟᱱᱟ, ᱟᱨ ᱱᱚᱣᱟ ᱠᱚ ᱡᱚᱠᱷᱚᱱ ᱛᱮ ᱦᱩᱭᱩᱜᱼᱟ, ᱱᱤᱭᱟᱨ ᱦᱩᱭᱩᱜ ᱠᱟᱱᱟ SBI ATM, ᱦᱮᱸ ᱥᱮ, ᱥᱟᱨᱡᱚᱢ ᱴᱚᱞᱟ SBI ATM, ᱱᱚᱝᱠᱟ ᱜᱮᱛᱚ ᱛᱟᱦᱮᱱᱟ ᱥᱮ? ᱱᱚᱝᱠᱟ ᱚᱞ ᱛᱟᱦᱮᱱ ᱛᱟᱠᱚᱣᱟ ᱥᱮ ᱫᱚᱠᱟᱱ ᱠᱚᱨᱮ, ᱵᱟᱲᱟᱭ ᱜᱮᱭᱟ ᱯᱮ ᱛᱚ? ᱦᱳᱭ᱾ ᱦᱳᱭ, ᱥᱟᱨᱡᱚᱢ ᱴᱚᱞᱟ ᱱᱤᱭᱟᱹ ᱤᱭᱟᱹ, ᱟᱫᱚ BBSR, Bhubaneswar, Bhubaneswar. ᱟᱪᱪᱷᱟ, BBSR ᱜᱮ ᱟᱹᱰᱤ ᱢᱟᱨᱟᱝ ᱦᱩᱭ ᱜᱚᱫᱚᱜ ᱠᱟᱱᱟ ᱥᱮ, BBSR᱾ ᱱᱚᱣᱟ ᱜᱮᱛᱚ ᱠᱚ ᱞᱟᱹᱭᱟ ᱵᱷᱩᱵᱽᱱᱮᱥᱚᱨ ᱨᱮᱱᱟᱜ, ᱱᱚᱣᱟ ᱜᱮᱛᱚ ᱤᱭᱟᱹ ᱥᱚᱨᱴ ᱯᱷᱚᱨᱢ ᱠᱟᱱᱟ, ᱦᱮᱸ ᱥᱮ ᱵᱟᱝ? ᱦᱳᱭ᱾ ᱟᱪᱪᱷᱟ, ᱵᱷᱩᱵᱽᱱᱮᱥᱚᱨ ᱫᱚ ᱟᱹᱰᱤ ᱢᱟᱨᱟᱝᱚᱜ ᱠᱟᱱᱟ, ᱟᱹᱰᱤ ᱢᱟᱨᱟᱝ ᱚᱞᱚᱜ ᱠᱟᱱᱟ, ᱚᱱᱟ ᱠᱷᱟᱹᱛᱤᱨ ᱤᱧ ᱫᱚ ᱦᱩᱰᱤᱧ ᱧᱚᱜ ᱜᱤᱧ ᱠᱚᱨᱟᱣ ᱠᱟᱜ ᱠᱟᱱᱟ᱾ ᱚᱱᱟ ᱫᱚ ᱨᱟᱸᱪᱤ ᱠᱟᱜ ᱠᱟᱹᱱᱟᱹᱧ, ᱦᱮᱸ ᱥᱮ ᱵᱟᱝ? ᱨᱟᱸᱪᱤ᱾ ᱴᱷᱤᱠ ᱜᱮᱭᱟ, ᱪᱚᱞᱚ᱾ ᱟᱫᱚ ᱚᱱᱟ ᱥᱯᱮᱥ ᱤᱧ ᱮᱢᱟᱫᱟ, ᱥᱯᱮᱥ ᱠᱟᱛᱮ ᱱᱚᱣᱟ ᱫᱷᱟᱨᱮ ᱱᱩᱭ ᱫᱚᱧ ᱠᱟᱹᱴᱤᱡ ᱤᱧ ᱥᱟᱭᱤᱰ ᱠᱮᱫᱮᱭᱟ, ᱦᱮᱸ ᱥᱮ, ᱛᱟᱞᱟᱨᱮ ᱜᱮᱯ ᱢᱤᱫᱴᱟᱝ ᱛᱟᱦᱮᱱᱟ᱾ ᱱᱚᱝᱠᱟ ᱠᱤᱫᱟᱹᱧ᱾ ᱱᱚᱝᱠᱟ ᱠᱤᱫᱟᱹᱧ᱾ ᱟᱫᱚ ᱱᱚᱣᱟ ᱨᱮᱱᱟᱜ ᱦᱚᱸ ᱯᱷᱚᱱᱴ ᱥᱟᱭᱤᱡᱽ ᱨᱮᱵᱚᱱ ᱪᱟᱞᱟᱣᱱᱟ, ᱯᱷᱚᱱᱴ ᱥᱟᱭᱤᱡᱽ ᱪᱟᱞᱟᱣ ᱠᱟᱛᱮ ᱡᱮᱢᱚᱱ ᱵᱟᱝ ᱤᱭᱟᱹᱜ ᱢᱟ, ᱵᱟᱝ ᱟᱫᱚᱜ ᱢᱟ, ᱟᱫᱚ ᱠᱟᱹᱴᱤᱡ ᱱᱚᱝᱠᱟ ᱠᱤᱫᱟᱹᱧ᱾ ᱟᱫᱚ ᱱᱤᱛᱚᱜ ᱫᱚ ᱠᱟᱹᱢᱤ ᱦᱩᱭᱩᱜ ᱠᱟᱱ ᱛᱟᱵᱚᱱᱟ, ᱤᱧ ᱫᱚ ᱱᱚᱣᱟ ᱯᱷᱚᱱᱴ ᱫᱚ ᱵᱟᱹᱧ ᱠᱩᱥᱤᱭᱟᱜ ᱠᱟᱱᱟ, ᱦᱮᱸ ᱥᱮ, ᱠᱟᱹᱴᱤᱡ ᱦᱚᱸ ᱵᱟᱹᱧ ᱠᱩᱥᱤᱭᱟᱜ ᱠᱟᱱᱟ᱾ ᱟᱫᱚ ᱚᱱᱟ ᱠᱷᱟᱹᱛᱤᱨ ᱯᱷᱚᱱᱴ ᱪᱮᱧᱡᱽ ᱦᱩᱭᱩᱜ ᱛᱟᱵᱚᱱᱟ, ᱵᱩᱡᱽ ᱠᱮᱫᱟ ᱯᱮ? ᱯᱷᱚᱱᱴ ᱨᱮ ᱟᱫᱚᱧ ᱠᱞᱤᱠ ᱠᱮᱫᱟ, ᱯᱷᱚᱱᱴ ᱠᱞᱤᱠ ᱠᱟᱛᱮ ᱯᱷᱚᱱᱴ ᱤᱧ ᱪᱟᱞᱟᱣᱱᱟ, ᱯᱷᱚᱱᱴ ᱪᱟᱞᱟᱣ ᱠᱟᱛᱮ ᱟᱨᱦᱚᱸ ᱱᱚᱜᱼᱚᱭ ᱮᱨᱳ ᱡᱟᱦᱟᱸ ᱯᱮ ᱧᱟᱢ ᱮᱫᱟ, ᱮᱨᱳ ᱨᱮ ᱠᱞᱤᱠ ᱦᱩᱭᱱᱟ᱾ ᱮᱨᱳ ᱨᱮ ᱠᱞᱤᱠ ᱠᱟᱛᱮ ᱟᱫᱚ ᱠᱟᱹᱴᱤᱡ ᱯᱷᱚᱱᱴ ᱵᱚᱱ ᱯᱟᱸᱡᱟᱭᱟᱵᱚᱱ, ᱠᱟᱹᱴᱤᱡ ᱵᱚᱱ ᱧᱮᱞᱟ ᱟᱵᱚᱱ ᱱᱚᱣᱟ ᱯᱷᱚᱱᱴ ᱮᱢ ᱠᱟᱛᱮ ᱪᱮᱫᱠᱟ ᱧᱮᱞᱚᱜ ᱠᱟᱱᱟ᱾ ᱦᱮᱸ, ᱤᱱᱟᱹ ᱛᱟᱭᱚᱢ ᱦᱩᱭᱩᱜ ᱠᱟᱱᱟ ᱟᱨᱦᱚᱸ ᱮᱴᱟᱜ ᱯᱷᱚᱱᱴ ᱠᱚᱵᱚᱱ, ᱱᱚᱣᱟ ᱫᱚ ᱛᱟᱦᱮᱸ ᱠᱟᱱ ᱜᱮᱭᱟ᱾ ᱤᱱᱟᱹ ᱛᱟᱭᱚᱢ ᱫᱚ ᱦᱩᱭᱩᱜ ᱠᱟᱱᱟ ᱱᱚᱜᱼᱚ ᱱᱟ ᱠᱚᱵᱚᱱ ᱧᱮᱞᱟᱵᱚᱱ, ᱚᱠᱟᱴᱟᱜ ᱯᱷᱚᱱᱴ ᱠᱟᱹᱴᱤᱡ ᱵᱷᱟᱜᱮ ᱧᱚᱜ ᱧᱮᱞᱚᱜ ᱠᱟᱱᱟ᱾ ᱢᱟᱱᱮ ᱮᱢᱚᱱ ᱠᱳᱱᱳ ᱯᱷᱚᱱᱴ ᱟᱞᱚᱯᱮ ᱮᱢᱟ, ᱦᱚᱸ ᱚᱱᱠᱟᱱ ᱦᱤᱡᱤ ᱵᱤᱡᱤ ᱯᱷᱚᱱᱴ ᱟᱞᱚᱯᱮ ᱮᱢᱟ, ᱦᱚᱸ ᱚᱱᱠᱟᱱ ᱯᱷᱚᱱᱴ ᱡᱟᱦᱟᱸ ᱫᱚ ᱦᱚᱲ ᱵᱩᱡᱽ ᱜᱮ ᱵᱟᱠᱚ ᱵᱩᱡᱽ ᱫᱟᱲᱮᱭᱟᱜᱼᱟ, ᱡᱟᱛᱮ ᱠᱚᱨᱮ ᱦᱚᱲ ᱠᱚ ᱵᱩᱡᱽ ᱫᱟᱲᱮᱭᱟᱜ ᱢᱟ, ᱚᱱᱟ ᱞᱟᱹᱜᱤᱫ ᱜᱮᱛᱚ ᱰᱤᱡᱟᱭᱤᱱ ᱵᱚᱱ ᱵᱮᱱᱟᱣ ᱠᱟᱫᱟ ᱥᱮ, ᱦᱮᱸ ᱥᱮ ᱵᱟᱝ? ᱦᱳᱭ᱾ ᱡᱟᱛᱮ ᱠᱚᱨᱮ ᱦᱚᱲ ᱠᱚ ᱯᱟᱲᱦᱟᱣ ᱫᱟᱲᱮᱭᱟᱜ ᱢᱟ, ᱵᱩᱡᱽ ᱫᱟᱲᱮᱭᱟᱜ ᱢᱟᱠᱚ, ᱚᱱᱠᱟᱱ ᱜᱮ ᱯᱷᱚᱱᱴ ᱠᱚ ᱱᱚᱣᱟ ᱠᱚᱨᱮ ᱫᱚ ᱵᱮᱱᱟᱨ ᱠᱚᱨᱮ ᱫᱚ ᱤᱭᱩᱡᱽ ᱛᱟᱵᱚᱱ ᱯᱮ᱾ ᱚᱱᱠᱟᱱ ᱮᱢᱚᱱ ᱠᱤᱪᱷᱩ ᱯᱷᱚᱱᱴ ᱟᱞᱚᱯᱮ ᱤᱭᱩᱡᱟ ᱡᱟᱦᱟᱸ ᱫᱚ ᱦᱩᱭᱩᱜ ᱠᱟᱱᱟ ᱦᱚᱲ ᱵᱟᱝᱠᱚ ᱯᱟᱲᱦᱟᱣ ᱫᱟᱲᱮᱭᱟᱜᱼᱟ, ᱚᱱᱠᱟᱱᱟᱜ ᱠᱚᱫᱚ ᱟᱞᱚᱯᱮ ᱤᱭᱩᱡᱽ ᱛᱟᱵᱚᱱᱟ᱾ ᱦᱚᱸ ᱚᱱᱟ ᱱᱚᱰᱮᱧ, ᱱᱚᱣᱟᱧ, ᱟᱪᱪᱷᱟ, ᱱᱚᱣᱟ ᱜᱮ ᱟᱯᱟᱛᱚᱛᱚ ᱱᱚᱣᱟ ᱜᱤᱧ ᱤᱭᱩᱡᱽ ᱠᱟᱜ ᱠᱟᱱᱟ, ᱦᱮᱸ ᱥᱮ᱾ ᱟᱨ ᱞᱟᱛᱟᱨ ᱨᱮ ᱥᱮᱢ ᱚᱱᱟ ᱯᱷᱚᱱᱴ ᱜᱤᱧ ᱤᱭᱩᱡᱽ ᱠᱮᱫᱟ, ᱢᱟᱱᱮ ᱚᱱᱟ ᱥᱟᱶᱛᱮ ᱱᱚᱣᱟ, ᱮᱸᱰᱮᱠᱷᱟᱱ ᱢᱤᱫᱴᱟᱝ ᱜᱮ ᱯᱷᱚᱱᱴ ᱤᱭᱩᱡᱽ ᱛᱟᱵᱚᱱ ᱯᱮ, ᱵᱟᱨᱭᱟ ᱯᱮᱭᱟ ᱯᱷᱚᱱᱴ ᱠᱚᱫᱚ ᱟᱞᱚᱯᱮ ᱤᱭᱩᱡᱟ, ᱚᱱᱟ ᱫᱚ ᱟᱹᱲᱤᱥ ᱜᱮ ᱧᱮᱞᱚᱜᱼᱟ᱾ ᱥᱟᱨᱡᱚᱢ ᱴᱚᱞᱟ ᱱᱤᱭᱟᱨ SBI ATM, ᱟᱨ ᱱᱚᱣᱟ ᱦᱩᱭᱱᱟ᱾ ᱟᱪᱪᱷᱟ, ᱤᱧ ᱦᱩᱭᱩᱜ ᱠᱟᱱᱟ ᱨᱟᱸᱪᱤ ᱫᱚ ᱱᱚᱣᱟ ᱥᱟᱶᱛᱮ ᱵᱟᱹᱧ ᱚᱞ ᱮᱫᱟ, ᱨᱟᱸᱪᱤ ᱫᱚ ᱠᱟᱹᱴᱤᱡ ᱵᱟᱹᱧ ᱠᱩᱥᱤᱭᱟᱜ ᱠᱟᱱᱟ, ᱚᱱᱟ ᱫᱚᱧ ᱦᱩᱰᱤᱧ ᱠᱮᱫᱟ᱾ ᱫᱮᱱ ᱦᱩᱭᱩᱜ ᱠᱟᱱᱟ ᱱᱚᱣᱟ ᱫᱚ ᱠᱟᱹᱴᱤᱡ ᱱᱚᱛᱮᱧ ᱥᱟᱭᱤᱰ ᱠᱮᱫᱟ, ᱥᱟᱭᱤᱰ ᱠᱟᱛᱮ ᱱᱚᱣᱟ ᱫᱚ ᱠᱟᱹᱴᱤᱡ ᱤᱧ ᱦᱩᱰᱤᱧ ᱠᱮᱫᱟ ᱟᱨᱠᱤ, ᱱᱚᱝᱠᱟᱧ ᱦᱩᱰᱤᱧ ᱠᱮᱫᱟ᱾ ᱱᱚᱣᱟ ᱟᱹᱰᱤ ᱢᱟᱨᱟᱝ ᱥᱯᱮᱥ ᱮ ᱜᱷᱮᱨᱟᱣᱮᱫ ᱛᱟᱦᱮᱸᱫ᱾ ᱫᱮᱱ ᱱᱚᱝᱠᱟ ᱠᱤᱫᱟᱹᱧ, ᱦᱮᱸ, ᱱᱚᱰᱮᱧ ᱟᱹᱜᱩ ᱠᱮᱫᱟ᱾ ᱟᱫᱚ ᱦᱚᱸᱜᱼᱚᱭ ᱡᱮ ᱱᱚᱝᱠᱟ ᱠᱚᱨᱟ ᱢᱮᱱᱟᱜᱼᱟ, ᱱᱚᱣᱟ ᱨᱮ ᱥᱤᱞᱮᱠᱴ ᱢᱮᱱᱟᱜᱼᱟ, ᱪᱮᱛᱟᱱ ᱨᱮᱯᱮ ᱧᱮᱞ ᱮᱫᱟ ᱰᱤᱞᱤᱴ, ᱚᱱᱟ ᱛᱟᱭᱚᱢ ᱚᱱᱟ ᱞᱟᱦᱟ ᱨᱮ ᱪᱮᱫ ᱢᱮᱱᱟᱜᱼᱟ, ᱚᱱᱟ ᱫᱚ ᱦᱩᱭᱩᱜ ᱠᱟᱱᱟ ᱰᱩᱯᱞᱤᱠᱮᱴ᱾ ᱚᱱᱟ ᱥᱟᱭᱤᱱ ᱨᱮᱱᱟᱜ ᱢᱤᱱᱤᱝ ᱫᱚ ᱦᱩᱭᱩᱜ ᱠᱟᱱᱟ ᱰᱩᱯᱞᱤᱠᱮᱴ᱾ ᱰᱩᱯᱞᱤᱠᱮᱴ ᱨᱤᱧ ᱠᱞᱤᱠ ᱠᱮᱫᱟ, ᱰᱩᱯᱞᱤᱠᱮᱴ ᱮᱱᱟ᱾ ᱟᱫᱚ ᱵᱟᱨ ᱵᱟᱨ ᱫᱚ ᱴᱮᱠᱥᱴ ᱨᱮ ᱪᱟᱞᱟᱣ ᱵᱟᱝ ᱦᱩᱭᱩᱜ ᱛᱤᱧᱟᱹ᱾ ᱰᱩᱯᱞᱤᱠᱮᱴ ᱠᱟᱛᱮ ᱱᱚᱣᱟ ᱥᱚᱡᱷᱮ ᱥᱚᱡᱷᱮ ᱜᱤᱧ ᱟᱹᱜᱩ ᱠᱮᱫᱟ᱾ ᱥᱚᱡᱷᱮ ᱥᱚᱡᱷᱮ ᱟᱹᱜᱩ ᱠᱟᱛᱮ ᱟᱫᱚ ᱱᱚᱣᱟ ᱫᱚᱧ ᱮᱰᱤᱴ ᱠᱮᱫᱟ, ᱪᱮᱫ ᱤᱧ ᱚᱞᱟ, ᱨᱟᱸᱪᱤ᱾ ᱵᱩᱡᱽ ᱠᱮᱫᱟ ᱯᱮ? RANCHI᱾ ᱵᱩᱡᱽ ᱠᱮᱫᱟ ᱯᱮ? ᱦᱮᱸ ᱥᱮ? ᱦᱳᱭ, ᱦᱳᱭ᱾ ᱦᱩᱭᱱᱟ᱾ ᱤᱱᱟᱹ ᱛᱟᱭᱚᱢ ᱟᱫᱚ ᱡᱟᱦᱟᱸᱭ ᱥᱚᱯ ᱳᱱᱟᱨ, ᱩᱱᱤᱭᱟᱜ ᱧᱩᱛᱩᱢ ᱦᱚᱸᱯᱮ ᱮᱢ ᱫᱟᱲᱮᱭᱟᱜᱼᱟ, ᱟᱨ ᱵᱟᱝ ᱨᱮᱦᱚᱸ ᱜᱟᱱᱚᱜᱼᱟ᱾ ᱟᱫᱚ ᱠᱚᱱᱴᱟᱠᱴ ᱞᱟᱹᱜᱤᱫ ᱫᱚ ᱚᱱᱟ ᱤᱭᱟᱹ ᱵᱚᱱ ᱤᱭᱩᱡᱟ, ᱢᱤᱫᱴᱟᱝ ᱮᱞᱤᱢᱮᱱᱴ ᱨᱮᱵᱚᱱ ᱪᱟᱞᱟᱣᱱᱟ᱾ ᱮᱞᱤᱢᱮᱱᱴ ᱪᱟᱞᱟᱣ ᱠᱟᱛᱮ ᱫᱚ ᱱᱚᱰᱮ ᱵᱚᱱ ᱥᱟᱨᱪᱟ, ᱦᱩᱭᱩᱜ ᱠᱟᱱᱟ ᱠᱚᱱᱴᱟᱠᱴ, ᱥᱚᱨᱤ, ᱠᱚᱱᱴᱟᱠᱴ ᱨᱮᱱᱟᱜ ᱡᱟᱦᱟᱸ ᱥᱟᱭᱤᱱ ᱠᱟᱱᱟ, ᱠᱚᱱᱴᱟᱠᱴ ᱨᱮᱱᱟᱜ ᱥᱟᱭᱤᱱ, ᱠᱚᱱᱴᱟᱠᱴ ᱟᱥ, ᱠᱚᱱᱴᱟᱠᱴ ᱥᱟᱭᱤᱱ᱾ ᱧᱮᱞᱟᱯᱮ, ᱚᱱᱟ ᱠᱚᱯᱮ ᱧᱟᱢᱟ᱾ ᱧᱮᱞ ᱧᱟᱢ ᱫᱟᱯᱮ, ᱚᱱᱟ ᱠᱚ ᱢᱮᱱᱟᱜᱼᱟ᱾ ᱧᱮᱞ ᱧᱟᱢ ᱫᱟᱯᱮ? ᱱᱚᱣᱟ ᱠᱚ ᱵᱷᱤᱛᱤᱨ ᱨᱮ ᱢᱤᱫᱴᱟᱝ, ᱡᱮ ᱠᱳᱱᱳ ᱢᱤᱫᱴᱟᱝ ᱥᱟᱭᱤᱱ ᱵᱚᱱ ᱤᱭᱩᱡᱟ᱾ ᱱᱚᱣᱟ ᱠᱚᱜᱮ ᱛᱚ ᱛᱟᱦᱮᱱᱟ ᱥᱮ? ᱦᱚᱸ᱾ ᱦᱮᱸ᱾ ᱟᱪᱪᱷᱟ, ᱱᱚᱣᱟ ᱜᱮ ᱯᱳᱭᱞᱳ ᱨᱮᱱᱟᱜ ᱜᱤᱧ ᱤᱭᱩᱡᱽ ᱠᱮᱫᱟ, ᱚᱱᱟᱴᱟᱜ ᱜᱤᱧ, ᱦᱮᱸ ᱥᱮ, ᱱᱚᱣᱟ ᱜᱤᱧ ᱤᱭᱩᱡᱽ ᱠᱮᱫᱟ, ᱮᱠᱫᱚᱢ ᱵᱞᱮᱠ ᱨᱮᱱᱟᱜ ᱜᱤᱧ ᱤᱭᱩᱡᱽ ᱠᱮᱫᱟ᱾ ᱟᱫᱚ ᱱᱚᱰᱮᱧ ᱫᱚᱦᱚ ᱠᱮᱫᱟ, ᱠᱟᱹᱴᱤᱡ ᱤᱧ ᱢᱟᱨᱟᱝ ᱮᱫᱟ ᱟᱨᱠᱤ, ᱤᱧᱟᱹᱜ ᱥᱩᱵᱤᱫᱷᱟ ᱞᱟᱹᱜᱤᱫ ᱠᱟᱹᱴᱤᱡ ᱤᱧ ᱢᱟᱨᱟᱝ ᱮᱫᱟ, ᱢᱟᱱᱮ ᱤᱧ ᱠᱟᱹᱴᱤᱡ ᱡᱩᱢ ᱠᱟᱛᱮ ᱤᱧ ᱮᱰᱤᱴ ᱮᱫᱟ ᱟᱨᱠᱤ, ᱵᱩᱡᱽ ᱫᱟᱯᱮ? ᱱᱚᱣᱟ ᱫᱚ ᱟᱯᱮ ᱯᱮ ᱵᱩᱡᱽ ᱫᱟᱲᱮᱭᱟᱜᱼᱟ ᱱᱚᱣᱟ ᱮᱰᱤᱴ ᱥᱚᱢᱚᱭ᱾ ᱟᱨ ᱱᱚᱣᱟ ᱢᱤᱫᱴᱟᱝ ᱡᱤᱱᱤᱥ, ᱱᱚᱰᱮ ᱡᱚᱠᱷᱚᱱ ᱢᱳᱵᱟᱭᱤᱞ ᱱᱟᱢᱵᱟᱨ ᱯᱮ ᱮᱢᱟ ᱥᱮ, ᱛᱤᱥ ᱦᱚᱸ ᱢᱤᱫᱴᱟᱝ ᱢᱳᱵᱟᱭᱤᱞ ᱱᱟᱢᱵᱟᱨ ᱫᱚ ᱟᱞᱚᱯᱮ ᱮᱢ ᱛᱟᱠᱚᱣᱟ᱾ ᱡᱟᱦᱟᱸᱭ ᱜᱮ ᱡᱟᱦᱟᱱᱟᱜ ᱠᱚ ᱰᱤᱡᱟᱭᱤᱱ ᱦᱚᱪᱚ ᱯᱮᱭᱟ, ᱞᱟᱹᱭ ᱯᱮ ᱮᱴᱞᱤᱥᱴ ᱵᱟᱨᱭᱟ ᱢᱳᱵᱟᱭᱤᱞ ᱱᱟᱢᱵᱟᱨ ᱤᱭᱩᱡᱽ ᱛᱟᱵᱚᱱ ᱯᱮ, ᱦᱮᱸ ᱥᱮ᱾ ᱟᱫᱚ ᱢᱳᱵᱟᱭᱤᱞ ᱱᱟᱢᱵᱟᱨ ᱫᱚ ᱦᱩᱭᱩᱜ ᱠᱟᱱᱟ 91234567, ᱡᱟᱦᱟᱸ ᱦᱩᱭᱱᱟ, ᱟᱨᱚ ᱥᱞᱮᱥ ᱠᱟᱛᱮ ᱟᱨ ᱢᱤᱫᱴᱟᱝ ᱢᱳᱵᱟᱭᱤᱞ ᱱᱟᱢᱵᱟᱨ, ᱦᱮᱸ ᱥᱮ, ᱡᱟᱥᱴ ᱮᱢ ᱠᱮᱫᱟ, ᱦᱮᱸ ᱥᱮ᱾ ᱟᱫᱚ ᱱᱚᱣᱟ ᱜᱮ ᱢᱳᱵᱟᱭᱤᱞ ᱱᱟᱢᱵᱟᱨ, ᱚᱱᱟ ᱫᱚ ᱟᱞᱚᱯᱮ ᱢᱮᱱᱟ, ᱡᱟᱥᱴ ᱮᱠᱡᱟᱢᱯᱮᱞ ᱞᱟᱹᱜᱤᱫ ᱱᱚᱣᱟ ᱫᱚᱧ ᱩᱫᱩᱜ ᱠᱤᱫᱟᱹᱧ, ᱦᱮᱸ᱾ ᱟᱫᱚ ᱱᱚᱝᱠᱟ ᱦᱩᱭᱱᱟ᱾ ᱟᱫᱚ ᱱᱤᱛᱚᱜ ᱪᱮᱫ ᱠᱟᱹᱢᱤ ᱛᱟᱵᱚᱱ? ᱟᱫᱚ ᱦᱩᱭᱩᱜ ᱠᱟᱱᱟ ᱱᱚᱣᱟ ᱠᱚᱵᱚᱱ ᱠᱟᱞᱟᱨ ᱟᱵᱚᱱ, ᱱᱚᱣᱟ ᱯᱷᱚᱱᱴ ᱠᱚ, ᱚᱱᱟ ᱠᱚ ᱡᱟᱦᱟᱸ ᱠᱚ ᱢᱮᱱᱟᱜᱼᱟ, ᱚᱱᱟ ᱠᱚ ᱡᱚᱛᱚ ᱵᱚᱱ ᱠᱟᱞᱟᱨᱟ᱾ ᱟᱫᱚ ᱟᱨᱚ ᱠᱟᱹᱴᱤᱡ, ᱟᱪᱪᱷᱟ, ᱨᱟᱸᱪᱤ, ᱟᱨᱚ ᱠᱟᱹᱴᱤᱡ ᱮᱢᱟᱜ ᱠᱤ, ᱨᱟᱸᱪᱤ ᱫᱚ ᱡᱚᱛᱚ ᱜᱮᱠᱚ ᱵᱟᱲᱟᱭᱟ, ᱡᱷᱟᱲᱠᱷᱚᱸᱰ ᱨᱮᱱᱟᱜ ᱠᱟᱱᱟ᱾ ᱛᱚᱵᱮ JH ᱚᱞᱟᱜ ᱠᱤᱫᱟᱹᱧ, ᱵᱩᱡᱽ ᱠᱮᱫᱟ ᱯᱮ? ᱦᱳᱭ, ᱦᱩᱭ ᱠᱟᱱᱟ, ᱦᱮᱸ ᱵᱟᱝ? ᱟᱫᱚ ᱪᱮᱫ ᱵᱚᱱ ᱪᱤᱠᱟᱹᱭᱟ? ᱤᱧ ᱫᱚ ᱦᱚᱸᱜᱼᱚ ᱱᱟ ᱠᱟᱞᱟᱨ ᱠᱚ ᱵᱟᱹᱧ ᱠᱩᱥᱤᱭᱟᱜ ᱠᱟᱱᱟ᱾ ᱦᱚᱸᱜᱼᱚ ᱱᱚᱣᱟ ᱡᱟᱦᱟᱸ ᱵᱞᱮᱠ ᱠᱟᱞᱟᱨ ᱢᱮᱱᱟᱜᱼᱟ, ᱱᱚᱣᱟ ᱤᱧ ᱫᱚ ᱵᱟᱹᱧ ᱠᱩᱥᱤᱭᱟᱜ ᱠᱟᱱᱟ᱾ ᱯᱷᱚᱱᱴ ᱠᱟᱹᱴᱤᱡ ᱢᱟᱨᱟᱝ ᱠᱮᱫᱟ, ᱡᱟᱦᱟᱸ ᱪᱮᱛᱟᱱ ᱨᱮᱱᱟᱜ ᱠᱟᱱᱟ, ᱚᱱᱟ ᱠᱟᱹᱴᱤᱡ ᱢᱟᱨᱟᱝ ᱛᱟᱵᱚᱱ ᱯᱮ᱾ ᱟᱫᱚ ᱪᱮᱫ ᱪᱤᱠᱟᱹᱭ ᱦᱩᱭᱩᱜᱼᱟ? ᱱᱚᱣᱟ ᱠᱟᱞᱟᱨ ᱠᱚ ᱮᱢ ᱦᱩᱭᱩᱜᱼᱟ᱾ ᱠᱟᱞᱟᱨ ᱟᱨᱚ ᱱᱚᱰᱮᱧ ᱠᱞᱤᱠ ᱠᱮᱫᱟ, ᱠᱞᱤᱠ ᱠᱟᱛᱮ ᱜᱮ ᱞᱟᱛᱟᱨ ᱨᱮ ᱧᱮᱞ ᱯᱮ ᱯᱷᱚᱱᱴ ᱥᱟᱭᱤᱡᱽ, ᱚᱱᱟ ᱛᱟᱭᱚᱢ ᱦᱩᱭᱩᱜ ᱠᱟᱱᱟ ᱠᱟᱹᱴᱤᱡ ᱱᱚᱱᱛᱮ ᱯᱮ ᱥᱠᱨᱚᱞ ᱞᱮᱱᱠᱷᱟᱱ ᱜᱮ, ᱢᱟᱱᱮ ᱞᱮᱯᱷᱴ ᱴᱩ ᱨᱟᱭᱤᱴ ᱱᱚᱱᱛᱮ ᱯᱮ ᱜᱚᱦᱚᱲᱟᱜ ᱠᱷᱟᱱ ᱜᱮ ᱠᱟᱞᱟᱨ ᱯᱮ ᱧᱮᱞ ᱧᱟᱢᱟ᱾ ᱠᱟᱞᱟᱨ ᱨᱮᱧ ᱠᱞᱤᱠ ᱠᱮᱫᱟ, ᱠᱟᱞᱟᱨ ᱨᱮ ᱠᱞᱤᱠ ᱠᱟᱛᱮ ᱟᱨᱦᱚᱸ ᱮᱨᱳ ᱨᱮᱧ ᱠᱞᱤᱠ ᱠᱮᱫᱟ, ᱮᱨᱳ ᱨᱮ ᱠᱞᱤᱠ ᱠᱟᱛᱮ ᱡᱟᱦᱟᱸ ᱠᱟᱞᱟᱨ ᱱᱚᱰᱮ ᱤᱭᱩᱡᱽ ᱟᱠᱟᱱᱟ, ᱢᱟᱱᱮ ᱱᱚᱰᱮ ᱜᱮ ᱤᱭᱩᱡᱽ ᱠᱟᱱᱟ, ᱚᱱᱟ ᱠᱚᱜᱮ ᱟᱫᱚ ᱦᱚᱸᱜᱼᱚᱭ ᱧᱮᱞ ᱫᱟᱯᱮ ᱦᱚᱸᱜᱼᱚᱭ ᱦᱤᱡᱩᱜ ᱠᱟᱱᱟ, ᱚᱱᱟ ᱦᱚᱸᱯᱮ ᱮᱢ ᱫᱟᱲᱮᱭᱟᱜᱼᱟ᱾ ᱱᱚᱣᱟ ᱨᱮ ᱡᱟᱦᱟᱸ ᱤᱭᱩᱡᱽ ᱠᱟᱱᱟ ᱚᱱᱟ ᱠᱚᱯᱮ ᱮᱢ ᱫᱟᱲᱮᱭᱟᱜᱼᱟ᱾ ᱟᱫᱚ ᱱᱚᱰᱮ ᱚᱱᱟ ᱨᱮᱰ ᱡᱩᱫᱤᱧ ᱮᱢᱟᱜᱼᱟ, ᱱᱚᱣᱟ ᱫᱚ ᱨᱮᱰ ᱠᱤ ᱵᱷᱟᱜᱮ ᱵᱩᱡᱷᱟᱹᱜ ᱠᱟᱱᱟ? ᱵᱟᱝ ᱵᱩᱡᱷᱟᱹᱜ ᱠᱟᱱᱟ ᱵᱷᱟᱜᱮ ᱫᱚ, ᱦᱮᱸ ᱥᱮ᱾ ᱦᱳᱣᱟᱭᱤᱴ ᱜᱤᱧ ᱮᱢᱟᱜ ᱠᱟᱱᱟ, ᱦᱳᱣᱟᱭᱤᱴ ᱠᱷᱟᱱ ᱫᱚ ᱠᱟᱹᱴᱤᱡ ᱵᱷᱟᱜᱮ ᱧᱚᱜ ᱵᱩᱡᱷᱟᱹᱜ ᱠᱟᱱᱟ, ᱦᱮᱸ ᱥᱮ᱾ ᱤᱧ ᱫᱩᱧ ᱞᱟᱹᱭ ᱠᱟᱫᱟ ᱢᱤᱫ ᱟᱢᱫᱟ ᱠᱟᱞᱟᱨ ᱟᱞᱚᱯᱮ ᱤᱭᱩᱡᱟ, ᱢᱮᱠᱥᱤᱢᱟᱢ ᱯᱮᱭᱟ᱾ ᱱᱚᱰᱮ ᱛᱤᱱᱟᱹᱜ ᱢᱮᱱᱟᱜᱼᱟ? ᱨᱮᱰ ᱢᱮᱱᱟᱜᱼᱟ, ᱵᱞᱮᱠ ᱢᱮᱱᱟᱜᱼᱟ, ᱟᱪᱪᱷᱟ, ᱟᱫᱚ ᱱᱚᱣᱟ ᱫᱚ ᱥᱯᱮᱥᱟᱞ ᱚᱯᱷᱟᱨ ᱠᱷᱟᱹᱛᱤᱨ ᱛᱮᱫᱚ ᱡᱟᱛᱮ ᱠᱟᱹᱴᱤᱡ ᱧᱮᱞ ᱧᱟᱢᱚᱜ ᱢᱟ, ᱮᱴᱨᱟᱠᱴᱤᱵᱷ ᱧᱮᱞᱚᱜ ᱢᱟ, ᱮᱴᱨᱟᱠᱴᱤᱵᱷ ᱧᱮᱞᱚᱜ ᱠᱷᱟᱹᱛᱤᱨ ᱜᱮ ᱱᱚᱣᱟ ᱫᱚ ᱤᱭᱟᱹ ᱦᱩᱭ ᱠᱟᱱᱟ, ᱢᱟᱱᱮ ᱚᱱᱟ ᱤᱭᱮᱞᱳ ᱟᱨ ᱨᱮᱰ ᱟᱨ ᱤᱭᱟᱹ, ᱢᱟᱱᱮ ᱚᱱᱟ ᱫᱚ ᱚᱞᱨᱮᱰᱤ ᱚᱱᱟ ᱫᱚ ᱦᱮᱡ ᱟᱠᱟᱱᱟ, ᱢᱟᱱᱮ ᱡᱮᱦᱮᱛᱩ ᱚᱯᱷᱟᱨᱮᱢ ᱮᱢ ᱮᱫᱟ, ᱛᱚ ᱚᱯᱷᱟᱨ ᱴᱷᱮᱱ ᱫᱚ ᱡᱚᱛᱚ ᱦᱚᱲᱟᱜ ᱢᱮᱫ ᱪᱟᱞᱟᱜ ᱢᱟ ᱟᱨᱠᱤ᱾ ᱚᱯᱷᱟᱨ ᱢᱟᱱᱮ ᱱᱚᱝᱠᱟ ᱠᱟᱛᱮ ᱜᱮ ᱱᱚᱣᱟ ᱵᱮᱱᱟᱨ ᱠᱚᱠᱚ ᱵᱮᱱᱟᱣ ᱟᱠᱚ, ᱡᱟᱦᱟᱸ ᱴᱷᱮᱱ ᱥᱯᱮᱥᱟᱞ ᱚᱯᱷᱟᱨ ᱚᱞ ᱛᱟᱦᱮᱱᱟ, ᱚᱸᱰᱮ ᱫᱚ ᱮᱴᱟᱜ ᱠᱟᱞᱟᱨ ᱠᱚ ᱤᱭᱩᱡᱟ, ᱪᱮᱫᱟᱜ ᱠᱟᱹᱴᱤᱡ ᱢᱟᱱᱮ ᱢᱮᱫ ᱞᱟᱜᱟᱜ ᱢᱟ ᱟᱨᱠᱤ ᱚᱸᱰᱮ ᱫᱚ, ᱦᱮᱸ ᱥᱮ? ᱚᱱᱟ ᱠᱟᱨᱚᱱ ᱠᱷᱟᱹᱛᱤᱨ ᱛᱮ ᱤᱧ ᱦᱚᱸ ᱚᱱᱠᱟ ᱠᱤᱫᱟᱹᱧ᱾ ᱟᱪᱪᱷᱟ, ᱥᱟᱨᱡᱚᱢ ᱴᱚᱞᱟ, ᱱᱚᱣᱟ ᱨᱮᱱᱟᱜ ᱠᱟᱞᱟᱨ ᱦᱚᱸ ᱦᱳᱣᱟᱭᱤᱴ ᱠᱤᱫᱟᱹᱧ, ᱱᱚᱣᱟ ᱨᱮᱱᱟᱜ ᱤᱧ ᱦᱳᱣᱟᱭᱤᱴ ᱠᱮᱫᱟ, ᱟᱨ ᱱᱚᱣᱟ ᱨᱮᱱᱟᱜ ᱦᱚᱸ, ᱱᱚᱣᱟ ᱨᱮᱱᱟᱜ ᱤᱧ ᱦᱳᱣᱟᱭᱤᱴ ᱠᱮᱫᱟ, ᱟᱨ ᱱᱚᱣᱟ ᱫᱚ ᱵᱞᱮᱠ ᱛᱟᱦᱮᱸ ᱠᱟᱱᱟ᱾ ᱵᱞᱮᱠ ᱡᱟᱭᱜᱟ ᱨᱮ ᱱᱚᱜᱼᱚᱭ ᱡᱟᱦᱟᱸ ᱵᱞᱮᱠ ᱠᱟᱱᱟ, ᱱᱚᱣᱟ ᱦᱚᱸᱧ ᱪᱮᱧᱡᱽ ᱛᱤᱧ᱾ ᱨᱮᱰ ᱫᱚ ᱵᱟᱹᱧ ᱮᱢᱟ᱾ ᱟᱪᱪᱷᱟ, ᱦᱳᱣᱟᱭᱤᱴ ᱜᱤᱧ ᱮᱢᱟᱫᱟ᱾ ᱱᱚᱣᱟ ᱜᱮ ᱧᱮᱞ ᱛᱟᱵᱚᱱ ᱯᱮ᱾ ᱟᱨ ᱱᱚᱣᱟ ᱦᱩᱭᱩᱜ ᱠᱟᱱᱟ ᱡᱟᱦᱟᱸ ᱯᱷᱚᱱᱴ ᱥᱟᱭᱤᱡᱽ ᱠᱟᱱᱟ, ᱱᱚᱣᱟ ᱠᱟᱹᱴᱤᱡ ᱟᱨᱤᱧ ᱢᱟᱨᱟᱝ ᱠᱮᱫᱟ᱾ ᱠᱚᱱᱴᱟᱠᱴ ᱱᱟᱢᱵᱟᱨ ᱠᱟᱹᱴᱤᱡ ᱤᱧ ᱢᱟᱨᱟᱝ ᱠᱮᱫᱟ᱾ ᱢᱚᱴᱟᱢᱩᱴᱤ ᱟᱫᱚ ᱡᱟᱥᱴ ᱱᱚᱣᱟ ᱫᱚ ᱢᱟᱱᱮ ᱥᱤᱢᱯᱤᱞ ᱰᱤᱡᱟᱭᱤᱱ ᱠᱤᱫᱟᱹᱧ ᱟᱨᱠᱤ᱾ ᱱᱚᱣᱟ ᱟᱨᱦᱚᱸ ᱟᱹᱰᱤ ᱠᱤᱪᱷᱩ ᱦᱟᱱᱟ ᱱᱟᱣᱟ ᱜᱷᱚᱥᱟ ᱢᱟᱡᱟ ᱦᱟᱱᱟ ᱱᱟᱣᱟ ᱠᱟᱛᱮ ᱟᱨᱦᱚᱸ ᱵᱷᱟᱜᱮ ᱠᱚᱨᱟᱣ ᱜᱟᱱᱚᱜᱼᱟ᱾ ᱡᱟᱥᱴ ᱱᱤᱛᱚᱜ ᱫᱷᱟᱹᱵᱤᱡ ᱧᱮᱞ ᱯᱮ, ᱱᱚᱣᱟ ᱪᱮᱫᱠᱟ ᱧᱮᱞᱚᱜ ᱠᱟᱱᱟ ᱞᱟᱹᱭ ᱯᱮ ᱢᱟ᱾ ᱚᱱᱟ ᱢᱤᱫᱴᱟᱝ ᱰᱤᱡᱟᱭᱤᱱ ᱵᱮᱱᱟᱣ ᱦᱩᱭᱱᱟ ᱟᱨᱠᱤ᱾ ᱟᱨ ᱦᱟᱱᱟ ᱱᱚᱣᱟ ᱢᱤᱫ ᱟᱢᱫᱟ ᱡᱮᱢᱚᱱ ᱮᱢᱱᱤ ᱦᱚᱲ ᱥᱤᱢᱯᱤᱞ ᱦᱚᱲ ᱡᱟᱦᱟᱸ ᱠᱚ ᱵᱮᱱᱟᱣ ᱜᱮᱭᱟ, ᱩᱞᱴᱟᱹ ᱯᱟᱞᱴᱟ ᱦᱟᱸᱰᱮ ᱱᱟᱰᱮ ᱦᱟᱱᱟ ᱱᱚᱣᱟ ᱠᱟᱞᱟᱨ ᱵᱮᱱᱟᱣ ᱠᱟᱛᱮ ᱟᱹᱲᱤᱥ ᱜᱮᱭᱟ ᱠᱚ᱾ ᱢᱮᱱᱠᱷᱟᱱ ᱤᱧᱟᱹᱜ ᱫᱚ ᱡᱟᱦᱟᱸ ᱞᱟᱜᱟᱜ ᱛᱤᱧᱟᱹ ᱚᱱᱟᱜᱮ ᱢᱮᱱ ᱢᱮᱱ ᱡᱤᱱᱤᱥᱤᱧ ᱮᱢ ᱠᱮᱫᱟ, ᱯᱩᱨᱟᱹ ᱱᱤᱴ ᱮᱱᱰ ᱠᱞᱤᱱ, ᱠᱞᱤᱭᱟᱨ ᱫᱚᱦᱚᱭ ᱯᱮ, ᱵᱩᱡᱽ ᱠᱮᱫᱟ ᱯᱮ? ᱡᱟᱦᱟᱱᱟᱜ ᱜᱮᱯᱮ ᱠᱚᱨᱟᱣ ᱠᱞᱤᱭᱟᱨ ᱫᱚᱦᱚᱭ ᱛᱟᱵᱚᱱ ᱯᱮ ᱮᱠᱫᱚᱢ᱾ ᱱᱚᱣᱟ ᱵᱷᱤᱛᱤᱨ ᱨᱮ ᱦᱟᱱᱟ ᱱᱚᱣᱟ ᱵᱷᱩᱞ ᱵᱷᱟᱞ ᱠᱟᱞᱟᱨ, ᱚᱸᱰᱮ ᱡᱩᱫᱤ ᱵᱮᱠᱜᱨᱟᱣᱩᱱᱰ ᱨᱮ ᱡᱩᱫᱤ ᱤᱧ ᱡᱩᱫᱤ ᱱᱚᱣᱟ ᱵᱟᱝ ᱠᱟᱛᱮ, ᱤᱧ ᱵᱟᱹᱧ ᱞᱟᱹᱭᱫᱟ, ᱯᱷᱳᱴᱳ ᱠᱟᱞᱟᱨ ᱵᱟᱝ ᱤᱭᱩᱡᱽ ᱠᱟᱛᱮ ᱡᱩᱫᱤ ᱱᱚᱰᱮ ᱱᱚᱝᱠᱟᱭᱤᱧ, ᱟᱹᱰᱤ ᱪᱮᱦᱨᱟ ᱧᱮᱞᱚᱜ ᱠᱟᱱᱟ, ᱦᱮᱸ ᱵᱟᱝ? ᱪᱮᱠᱟ ᱧᱮᱞᱚᱜ ᱠᱟᱱᱟ ᱱᱚᱣᱟ ᱫᱚ? ᱟᱹᱰᱤ ᱪᱮᱦᱨᱟ ᱧᱮᱞᱚᱜ ᱠᱟᱱᱟ? ᱞᱟᱹᱭ ᱯᱮ᱾ ᱵᱟᱝᱟ, ᱚᱱᱟ ᱫᱚ ᱵᱟᱭ ᱢᱮᱪᱤᱝᱚᱜ ᱠᱟᱱᱟ᱾ ᱦᱳᱭ, ᱚᱱᱟ ᱞᱟᱹᱭ ᱯᱮ᱾ ᱤᱧ ᱡᱩᱫᱤ ᱦᱚᱸ ᱚᱱᱟᱧ ᱮᱢᱟ, ᱱᱚᱣᱟ ᱠᱤ ᱟᱹᱰᱤ ᱪᱮᱦᱨᱟ ᱧᱮᱞᱚᱜ ᱠᱟᱱᱟ? ᱮᱴᱟᱜ ᱦᱚᱲ ᱠᱚ ᱢᱮᱛᱟ ᱯᱮᱭᱟ, "ᱟᱹᱰᱤ ᱪᱮᱦᱨᱟ, ᱱᱚᱣᱟ ᱠᱟᱞᱟᱨ ᱟᱹᱰᱤ ᱪᱮᱦᱨᱟ᱾" ᱜᱨᱮᱰᱤᱭᱮᱱᱴ ᱠᱟᱞᱟᱨ ᱠᱚ ᱱᱚᱝᱠᱟ ᱤᱭᱩᱡᱽ ᱠᱚ ᱢᱮᱛᱟ ᱯᱮᱭᱟ, ᱞᱟᱹᱭᱟ ᱠᱚ, "ᱟᱹᱰᱤ ᱪᱮᱦᱨᱟ, ᱟᱹᱰᱤ ᱪᱮᱦᱨᱟ, ᱮᱠᱫᱚᱢ ᱟᱹᱰᱤ ᱪᱮᱦᱨᱟ ᱧᱮᱞᱚᱜ ᱠᱟᱱᱟ᱾" ᱱᱚᱣᱟ ᱦᱚᱸ ᱠᱟᱹᱴᱤᱡ ᱠᱟᱹᱴᱤᱡ ᱫᱚ ᱢᱮᱪᱚᱜ ᱠᱟᱱᱟ, ᱪᱮᱫᱟᱜ ᱥᱮ ᱚᱱᱟ ᱤᱭᱮᱞᱳ ᱠᱟᱞᱟᱨ ᱥᱟᱶᱛᱮ ᱱᱚᱣᱟ ᱢᱮᱪᱚᱜ ᱠᱟᱱᱟ, ᱛᱚ ᱱᱚᱣᱟ ᱦᱚᱸ ᱢᱮᱪᱚᱜ ᱠᱟᱱ ᱜᱮᱭᱟ᱾ ᱟᱨ ᱵᱞᱮᱠ ᱢᱟ ᱢᱮᱪᱚᱜ ᱠᱟᱱ ᱜᱮᱭᱟ, ᱵᱟᱴ ᱵᱞᱮᱠ ᱫᱚ ᱚᱱᱟ ᱠᱷᱟᱹᱛᱤᱨ ᱛᱮ ᱵᱟᱹᱧ ᱮᱢ ᱮᱫᱟ, ᱪᱮᱫᱟᱜ ᱥᱮ ᱵᱮᱱᱟᱨ ᱯᱮ ᱵᱮᱱᱟᱣ ᱮᱫᱟ ᱛᱚ, ᱟᱫᱚ ᱚᱱᱟ ᱠᱷᱟᱹᱛᱤᱨ ᱵᱞᱮᱠ ᱫᱚ ᱵᱟᱹᱧ ᱤᱭᱩᱡᱽ ᱮᱫᱟ᱾ ᱡᱚᱛᱚ ᱠᱟᱞᱟᱨ ᱮᱢ ᱠᱟᱛᱮ ᱧᱮᱞ ᱮᱫᱟ, ᱜᱨᱤᱱ ᱦᱚᱸ ᱢᱚᱴᱟᱢᱩᱴᱤ ᱠᱟᱹᱴᱤᱡ ᱢᱮᱪᱚᱜ ᱠᱟᱱᱟ, ᱵᱟᱴ ᱤᱧ ᱫᱩᱧ ᱞᱟᱹᱭᱟ ᱡᱮ ᱯᱷᱳᱴᱳ ᱠᱟᱞᱟᱨ ᱡᱟᱦᱟᱸ ᱢᱮᱱᱟᱜᱼᱟ, ᱚᱱᱟ ᱨᱮᱱᱟᱜ ᱡᱟᱦᱟᱸ ᱮᱥ ᱠᱟᱞᱟᱨ, ᱛᱚᱨᱚᱡ ᱠᱟᱞᱟᱨ ᱡᱟᱦᱟᱸ ᱢᱮᱱᱟᱜᱼᱟ, ᱚᱱᱟ ᱤᱭᱩᱡᱽ ᱛᱟᱵᱚᱱ ᱯᱮ᱾ ᱱᱚᱣᱟ ᱦᱩᱭᱱᱟ, ᱦᱮᱸ ᱥᱮ ᱵᱟᱝ? ᱟᱫᱚ ᱦᱚᱸ ᱚᱱᱟ ᱠᱚ ᱧᱮᱞ ᱛᱟᱵᱚᱱ ᱯᱮ, ᱚᱱᱟ ᱥᱯᱮᱞᱤᱝ ᱠᱚ ᱟᱞᱚᱯᱮ ᱢᱤᱥᱴᱮᱠ ᱛᱟᱵᱚᱱᱟ, ᱵᱩᱡᱽ ᱠᱮᱫᱟ ᱯᱮ? ᱴᱩᱰᱩ ᱡᱟᱭᱜᱟ ᱨᱮ ᱠᱩᱰᱩ ᱟᱞᱚᱯᱮ ᱠᱩᱰᱩ ᱜᱚᱫ ᱠᱟᱜᱼᱟ᱾ ᱚᱱᱟ ᱠᱚ ᱠᱤᱱᱛᱩ ᱢᱟᱱᱮ ᱠᱟᱹᱴᱤᱡ ᱫᱷᱮᱭᱟᱱ ᱛᱟᱦᱮᱱ ᱛᱟᱯᱮ ᱢᱟ᱾ ᱟᱫᱚ ᱦᱚᱸᱜᱼᱚ ᱱᱟᱧ ᱠᱚᱨᱟᱣ ᱠᱮᱫᱟ, ᱟᱫᱚ ᱱᱚᱣᱟ ᱦᱩᱭᱱᱟ, ᱦᱮᱸ ᱥᱮ᱾ ᱱᱚᱣᱟ ᱡᱟᱥᱴ ᱢᱤᱫᱴᱟᱝ ᱥᱤᱢᱯᱤᱞ ᱵᱷᱤᱛᱤᱨ ᱨᱮ ᱦᱩᱭᱱᱟ, ᱢᱤᱫᱴᱟᱝ ᱥᱤᱢᱯᱤᱞ ᱰᱤᱡᱟᱭᱤᱱ ᱦᱩᱭᱱᱟ᱾ ᱟᱫᱚ ᱪᱮᱫ, ᱰᱟᱣᱩᱱᱞᱳᱰ ᱟᱵᱚᱱ᱾ ᱰᱟᱣᱩᱱᱞᱳᱰ ᱫᱚ ᱴᱚᱯ ᱨᱟᱭᱤᱴ ᱠᱚᱨᱱᱟᱨ ᱨᱮ ᱦᱚᱸᱜᱼᱚ ᱱᱟ ᱡᱟᱦᱟᱸ ᱱᱚᱰᱮ ᱰᱟᱣᱩᱱᱞᱳᱰ ᱚᱯᱥᱮᱱ, ᱰᱟᱣᱩᱱᱞᱳᱰ ᱨᱮ ᱠᱞᱤᱠ ᱠᱟᱛᱮ ᱟᱫᱚ ᱚᱱᱟ PNG ᱟᱫᱚ ᱰᱟᱣᱩᱱᱞᱳᱰ ᱞᱮᱱᱠᱷᱟᱱ ᱜᱮ ᱵᱟᱥ᱾ ᱟᱫᱚ ᱤᱧ ᱫᱚ ᱪᱮᱫᱟᱜ ᱤᱧ ᱰᱟᱣᱩᱱᱞᱳᱰᱟ? ᱟᱫᱚ ᱡᱟᱥᱴ ᱥᱮᱬᱟ ᱯᱮᱧ, ᱚᱱᱟ ᱫᱚ ᱧᱮᱞ ᱠᱮᱫᱟ ᱯᱮ ᱦᱩᱭᱱᱟ, ᱢᱟᱱᱮ AC 50% of special offer ᱪᱟᱞᱟᱜ ᱠᱟᱱᱟ᱾ ᱟᱫᱚ ᱪᱮᱫ ᱦᱚᱸ ᱠᱤᱪᱷᱩ ᱱᱚᱰᱮ ᱫᱚ ᱚᱱᱟ ᱵᱷᱤᱛᱤᱨ ᱨᱮ ᱦᱟᱱᱟ ᱱᱚᱣᱟ ᱚᱞ ᱠᱟᱛᱮ ᱱᱚᱣᱟ ᱰᱤᱡᱟᱭᱤᱱ ᱟᱞᱚᱯᱮ ᱵᱟᱹᱲᱤᱡᱟᱯᱮ, ᱵᱩᱡᱽ ᱠᱮᱫᱟ ᱯᱮ? ᱦᱟᱱᱟ ᱱᱚᱣᱟ, ᱟᱫᱚ ᱱᱚᱣᱟ ᱜᱮ ᱟᱫᱚ ᱚᱱᱟ ᱤᱱᱥᱴᱟᱜᱨᱟᱢ ᱨᱮᱢ ᱯᱳᱥᱴ ᱠᱮᱫᱟ, ᱯᱳᱥᱴ ᱠᱟᱛᱮ ᱟᱫᱚ ᱮᱰ ᱮᱢ ᱮᱢ ᱠᱮᱫᱟ, ᱮᱰ ᱮᱢ ᱠᱟᱛᱮ ᱟᱫᱚ ᱪᱮᱫ, ᱚᱸᱰᱮ ᱟᱫᱚ ᱚᱱᱠᱟ ᱠᱟᱛᱮ ᱜᱮ ᱠᱚᱱᱴᱟᱠᱴ ᱟᱠᱚ ᱱᱩᱭ ᱥᱟᱞᱟᱜ᱾ ᱟᱨ ᱵᱟᱠᱷᱟᱱ ᱱᱚᱣᱟ ᱨᱮᱱᱟᱜ ᱢᱤᱫᱴᱟᱝ ᱡᱩᱫᱤ ᱵᱮᱱᱟᱨ ᱮ ᱵᱮᱱᱟᱣᱟᱭ, ᱟᱫᱚ ᱚᱠᱟ ᱯᱷᱚᱨᱢᱮᱴ ᱛᱮ ᱵᱮᱱᱟᱣᱟᱭ, ᱚᱠᱟ ᱥᱟᱭᱤᱡᱽ ᱨᱮ ᱵᱮᱱᱟᱣᱟᱭ, ᱟᱫᱚ ᱨᱤᱥᱟᱭᱤᱡᱽ ᱦᱚᱸ ᱜᱟᱱᱚᱜᱼᱟ᱾ ᱟᱫᱚ ᱨᱤᱥᱟᱭᱤᱡᱽ ᱤᱧ ᱥᱮᱬᱟ ᱟᱯᱮ ᱠᱷᱟᱱ ᱚᱱᱟ ᱵᱚᱦᱚᱜ ᱪᱮᱛᱟᱱ ᱛᱮ ᱪᱟᱞᱟᱜᱼᱟ ᱥᱮ ᱵᱟᱝ? ᱱᱩᱱᱟᱹᱜ ᱫᱷᱟᱹᱵᱤᱡ ᱚᱠᱚᱭᱟᱜ ᱡᱟᱦᱟᱱᱟᱜ ᱚᱵᱡᱮᱠᱥᱚᱱ ᱢᱮᱱᱟᱜᱼᱟ ᱠᱤ? ᱚᱠᱚᱭ ᱪᱮᱫ ᱵᱟᱝᱯᱮ ᱵᱩᱡᱽ ᱫᱟᱲᱮᱭᱟᱜ ᱠᱟᱱᱟ, ᱞᱟᱹᱭ ᱛᱟᱵᱚᱱ ᱯᱮ ᱱᱩᱱᱟᱹᱜ ᱫᱷᱟᱹᱵᱤᱡ᱾ ᱮᱸᱰᱮᱠᱷᱟᱱ ᱟᱨ ᱢᱤᱫ ᱫᱷᱟᱣ ᱤᱧ ᱞᱟᱹᱭ ᱟᱯᱮᱭᱟ᱾ ᱞᱟᱹᱭ ᱯᱮ, ᱚᱠᱚᱭ ᱡᱟᱦᱟᱱᱟᱜ ᱵᱟᱝᱯᱮ ᱵᱩᱡᱽ ᱫᱟᱲᱮ ᱠᱟᱣᱫᱟ, ᱚᱱᱠᱟᱱ ᱡᱟᱦᱟᱸᱭ ᱢᱮᱱᱟᱜ ᱯᱮᱭᱟ? ᱡᱚᱛᱚ ᱦᱚᱲ ᱜᱮ ᱞᱟᱹᱭ ᱯᱮᱥᱮ, ᱮᱞᱤᱢᱮᱱᱴ ᱨᱮᱱᱟᱜ ᱤᱭᱩᱡᱽ ᱪᱮᱫ? ᱚᱱᱟ ᱴᱷᱤᱠ ᱜᱮᱭᱟ, ᱢᱟ ᱠᱮᱱᱵᱷᱟ ᱨᱮ ᱪᱟᱞᱟᱜ ᱢᱮ ᱢᱟ᱾ ᱟᱫᱚ ᱱᱚᱰᱮ ᱥᱟᱨᱪ ᱪᱮᱫ ᱮᱢ ᱥᱟᱨᱪᱟ ᱢᱟᱥᱮ ᱞᱟᱹᱭ ᱢᱮᱥᱮ? ᱱᱚᱰᱮ ᱫᱚ ᱤᱭᱩᱴᱤᱭᱩᱵ ᱛᱷᱟᱢᱵᱱᱮᱞ ᱢᱟ ᱥᱟᱨᱪ ᱢᱮ᱾ Search your content and canvas ᱨᱮ, ᱚᱱᱟᱨᱮ ᱤᱭᱩᱴᱤᱭᱩᱵ ᱛᱷᱟᱢᱵᱱᱮᱞ ᱥᱟᱨᱪ ᱢᱮ᱾ ᱤᱭᱩᱴᱤᱭᱩᱵ, ᱥᱚᱨᱤ, ᱤᱭᱩᱴᱤᱭᱩᱵ ᱠᱚᱵᱷᱟᱨ, ᱠᱚᱵᱷᱟᱨ, ᱛᱷᱟᱢᱵᱱᱮᱞ ᱫᱚ ᱵᱟᱝ, ᱠᱚᱵᱷᱟᱨ᱾ ᱡᱟᱦᱟᱸ ᱯᱮ ᱵᱮᱱᱟᱣᱟ ᱚᱱᱟ ᱥᱟᱨᱪ ᱞᱮᱠᱷᱟᱱ ᱜᱮ ᱦᱤᱡᱩᱜᱼᱟ᱾ ᱦᱳᱭ, ᱦᱳᱭ, ᱡᱟᱦᱟᱸ ᱜᱮᱯᱮ ᱵᱮᱱᱟᱣᱟ ᱱᱚᱣᱟ, ᱚᱱᱟ ᱜᱮ ᱤᱭᱟᱹ ᱢᱮᱱᱟᱜᱼᱟ᱾ ᱦᱮᱸ, ᱦᱮᱡ ᱱᱟᱯᱮ᱾ ᱟᱫᱚ ᱪᱮᱛᱟᱱ ᱥᱮᱫ ᱢᱟ ᱥᱠᱨᱚᱞ ᱢᱮ ᱢᱟ᱾ ᱟᱫᱚ ᱱᱚᱰᱮ ᱛᱤᱸᱜᱩᱭ ᱢᱮ, ᱦᱟᱯᱮ, ᱦᱟᱯᱮ᱾ ᱢᱤᱫᱴᱟᱝ ᱚᱱᱟ ᱰᱮᱱᱤᱭᱮᱞ ᱢᱮᱱᱟᱭᱟ, ᱰᱮᱱᱤᱭᱮᱞ ᱨᱮ ᱠᱞᱤᱠ ᱢᱮ ᱢᱟ, ᱨᱮᱰ ᱠᱟᱞᱟᱨ ᱡᱟᱦᱟᱸ ᱦᱮᱱᱟᱜ᱾ ᱦᱮᱸ, ᱟᱪᱪᱷᱟ, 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 ᱱᱚᱣᱟ ᱫᱚ ᱤᱭᱟᱹ ᱞᱟᱜᱟᱜᱼᱟ᱾ ᱱᱚᱣᱟ ᱫᱚ ᱯᱨᱳ ᱠᱟᱱᱟ, ᱱᱚᱣᱟ ᱟᱪᱪᱷᱟ, ᱟᱪᱪᱷᱟ, ᱱᱚᱣᱟ ᱠᱨᱚᱥ ᱢᱮ ᱢᱟ, ᱵᱮᱠ ᱢᱮ ᱢᱟ᱾ ᱦᱳᱭ, ᱡᱟᱦᱟᱸ ᱯᱷᱨᱤ ᱠᱟᱱᱟ ᱚᱱᱟᱴᱟᱜ ᱤᱭᱟᱹ ᱢᱮ ᱢᱟ, ᱤᱭᱩᱡᱽ ᱢᱮ ᱢᱟ᱾ ᱱᱤᱭᱟᱹ ᱯᱷᱟᱥᱴ ᱵᱟᱞᱟ᱾ ᱟᱪᱪᱷᱟ, ᱢᱟ ᱯᱷᱟᱥᱴ ᱵᱟᱞᱟ ᱜᱮ, ᱦᱮᱸ, ᱯᱷᱟᱥᱴ ᱵᱟᱞᱟ ᱠᱞᱤᱠ ᱢᱮ᱾ ᱯᱷᱟᱥᱴ ᱵᱟᱞᱟᱝ ᱠᱞᱤᱠ ᱠᱮᱫᱟ, ᱟᱫᱚ ᱦᱟᱯᱮ, ᱦᱮᱸ᱾ ᱟᱫᱚ ᱪᱮᱫ ᱮᱢ ᱪᱤᱠᱟᱹᱭᱟ? ᱩᱱᱤ ᱠᱚᱲᱟᱜ ᱯᱷᱳᱴᱳ ᱫᱚ ᱥᱟᱦᱟᱭ ᱢᱮ ᱢᱟ᱾ ᱠᱚᱲᱟᱜ ᱯᱷᱳᱴᱳ ᱨᱮ ᱟᱢᱟᱜ ᱯᱷᱳᱴᱳ ᱚᱸᱰᱮ ᱮᱢ ᱢᱮ᱾ ᱟᱢ ᱟᱯᱞᱳᱰ ᱠᱟᱜ ᱛᱟᱢᱟᱢ ᱠᱤ ᱯᱷᱳᱴᱳ ᱠᱮᱱᱵᱷᱟ ᱨᱮ? ᱦᱳᱭ, ᱢᱤᱫᱴᱮᱡ ᱛᱟᱦᱮᱸ ᱠᱟᱱ ᱛᱟᱦᱮᱸᱫ᱾ ᱦᱮᱸ, ᱱᱚᱣᱟᱴᱟᱜ ᱯᱷᱳᱴᱳ ᱡᱟᱦᱟᱸ ᱢᱮᱱᱟᱜᱼᱟ, ᱚᱱᱟᱜᱮ, ᱦᱮᱸ, ᱚᱸᱰᱮ ᱮᱢ ᱢᱮ᱾ ᱦᱳᱭ, ᱦᱩᱭᱱᱟ᱾ ᱟᱫᱚ ᱟᱢᱟᱜ ᱡᱟᱦᱟᱸ ᱤᱭᱩᱴᱤᱭᱩᱵᱽ ᱪᱮᱱᱮᱞ ᱠᱟᱱ ᱛᱟᱢᱟ, ᱟᱫᱚ ᱚᱸᱰᱮ ᱚᱱᱟ ᱧᱩᱛᱩᱢ ᱮᱢ ᱚᱞ ᱫᱟᱲᱮᱭᱟᱜᱼᱟ᱾ ᱚᱱᱟ ᱠᱚᱱᱱᱩᱨ ᱦᱮᱢᱤᱞᱴᱚᱱ, ᱚᱱᱟ ᱚᱞ ᱨᱮᱱᱟᱜ ᱫᱚ ᱚᱱᱟ ᱤᱭᱟᱹᱭ ᱢᱮ᱾ ᱚᱱᱟ ᱵᱟᱫ ᱠᱟᱛᱮ, ᱚᱱᱟ ᱮᱰᱤᱴ ᱠᱟᱛᱮ ᱮᱴᱟᱜᱟᱜ ᱚᱞ ᱢᱮ ᱢᱟ᱾ ᱚᱱᱟ ᱢᱟ ᱥᱤᱞᱮᱠᱴ, ᱟᱨ ᱢᱤᱫ ᱫᱷᱟᱣ ᱴᱟᱪ ᱢᱮ ᱢᱟ, ᱵᱟᱨ ᱫᱷᱟᱣ ᱰᱚᱵᱚᱞ ᱴᱟᱪ ᱞᱮᱱᱠᱷᱟᱱ ᱜᱮ ᱢᱟ᱾ ᱦᱮᱸ, ᱟᱫᱚ ᱢᱟ ᱟᱢᱟᱜ ᱧᱩᱛᱩᱢ ᱚᱞ ᱢᱮ ᱢᱟ ᱱᱚᱰᱮ᱾ ᱴᱷᱤᱠ ᱜᱮᱭᱟ᱾ ᱟᱨ ᱵᱟᱹᱠᱤ ᱡᱟᱦᱟᱸ ᱠᱚ ᱢᱮᱱᱟᱜᱼᱟ, ᱚᱱᱟ ᱠᱚ ᱮᱰᱤᱴ ᱢᱮ ᱢᱟ᱾ ᱵᱟᱹᱠᱤ ᱡᱟᱦᱟᱸ ᱠᱚ ᱢᱮᱱᱟᱜᱼᱟ, ᱚᱱᱟ ᱠᱚ ᱮᱰᱤᱴ ᱢᱮ᱾ ᱵᱟᱝ, ᱚᱱᱟ ᱠᱚᱫᱚ ᱱᱤᱛᱚᱜ ᱟᱞᱚᱢ ᱤᱭᱟᱹ, ᱡᱟᱦᱟᱸ ᱚᱞ ᱢᱮᱱᱟᱜᱼᱟ, ᱚᱞ ᱠᱚ ᱡᱟᱦᱟᱱᱟᱜ ᱜᱮᱢ ᱚᱞ ᱫᱟᱲᱮᱭᱟᱜᱼᱟ᱾ ᱟᱢᱟᱜ ᱤᱭᱩᱴᱤᱭᱩᱵᱽ ᱪᱮᱱᱮᱞ ᱢᱮᱱᱟᱜ ᱛᱟᱢᱟ ᱠᱤ ᱵᱟᱹᱱᱩᱜ ᱛᱟᱢᱟ ᱛᱚ? ᱵᱟᱹᱱᱩᱜᱼᱟ, ᱟᱫᱚ ᱡᱟᱦᱟᱸ ᱱᱤᱝᱠᱟᱹ ᱠᱮᱡᱩᱣᱟᱞ ᱡᱟᱦᱟᱸ ᱜᱮ ᱵᱷᱤᱰᱤᱭᱳ ᱮᱢ ᱠᱟᱹᱧ, ᱱᱤᱝᱠᱟᱹ ᱠᱚᱱᱴᱮᱱᱴ ᱫᱚ ᱵᱟᱹᱪᱩᱜᱼᱟ᱾ ᱛᱟᱦᱚᱞᱮ ᱟᱫᱚ ᱪᱮᱫ? ᱮᱠᱟᱞᱛᱮ ᱟᱢ ᱫᱚᱞᱮ ᱵᱮᱱᱟᱣ ᱠᱟᱛᱟᱢᱟ ᱟᱨᱠᱤ, ᱮᱸᱰᱮᱠᱷᱟᱱ ᱟᱢ ᱟᱫᱚ ᱛᱟᱭᱚᱢ ᱛᱮ ᱪᱮᱧᱡᱽ ᱵᱟᱝ ᱦᱩᱭ ᱠᱚᱜ ᱛᱟᱢᱟ᱾ ᱥᱮ ᱡᱟᱦᱟᱱᱟᱜ ᱜᱮ, ᱟᱢ ᱫᱚ ᱴᱮᱠᱱᱳᱞᱚᱡᱤ ᱤᱫᱤ ᱠᱟᱛᱮ ᱫᱚ ᱵᱟᱢ ᱨᱚᱲᱟ ᱛᱚ? ᱵᱟᱝ᱾ ᱡᱟᱦᱟᱱᱟᱜ ᱜᱮ ᱮᱰᱩᱠᱮᱥᱚᱱ ᱯᱷᱮᱡᱩᱠᱮᱥᱚᱱ ᱡᱟᱦᱟᱱᱟᱜ ᱜᱮ ᱚᱞᱟᱜ ᱢᱮ, ᱟᱨ ᱵᱟᱝᱠᱷᱟᱱ ᱫᱚ ᱱᱚᱣᱟ ᱠᱚ ᱟᱞᱚᱢ ᱫᱚᱦᱚᱭᱟ, ᱯᱩᱨᱟᱹ ᱠᱞᱤᱱ ᱫᱚᱦᱚ ᱠᱟᱜ ᱢᱮᱥᱮ, ᱛᱟᱭᱚᱢ ᱛᱮ ᱚᱱᱟ ᱫᱚ ᱪᱮᱧᱡᱽ ᱜᱟᱱᱚᱜ ᱛᱟᱢᱟ᱾ ᱦᱮᱱᱰᱤᱠᱨᱟᱯᱷᱴ ᱨᱮᱱᱟᱜ ᱵᱤᱡᱽᱱᱮᱥ ᱦᱮᱸ ᱵᱟᱝ? ᱚᱠᱚᱭᱟᱜ? ᱚᱱᱮ ᱡᱮ ᱤᱧᱟᱹᱜ ᱵᱟᱹᱪᱩᱜᱼᱟ, ᱤᱧᱟᱹᱜ ᱪᱮᱫ ᱦᱚᱸ ᱵᱟᱹᱪᱩᱜᱼᱟ᱾ ᱚ, ᱛᱟᱦᱚᱞᱮ ᱚᱱᱟ ᱠᱚᱢ ᱟᱯᱞᱳᱰ ᱠᱟᱜ ᱫᱚ᱾ ᱴᱨᱟᱭᱮᱫ ᱛᱟᱦᱮᱸᱫ᱾ ᱚᱱᱟᱨᱮ ᱤᱱᱴᱟᱨᱮᱥᱴ ᱢᱮᱱᱟᱜᱼᱟ, ᱟᱫᱚ ᱵᱟᱹᱪᱩᱜᱼᱟ᱾ ᱟᱨ ᱛᱟᱦᱚᱞᱮ ᱚᱱᱟ ᱛᱮᱜᱮ ᱢᱤᱫᱴᱟᱝ ᱧᱩᱛᱩᱢ ᱮᱢ ᱢᱮ ᱟᱨ ᱪᱮᱱᱮᱞ ᱳᱯᱮᱱ ᱢᱮ᱾ ᱚᱱᱟᱜᱮ ᱴᱟᱨᱜᱮᱴ ᱢᱮᱥᱮ, ᱦᱩᱭ ᱦᱚᱪᱚ, ᱦᱮᱱᱰᱤᱠᱨᱟᱯᱷᱴ ᱜᱮ ᱦᱩᱭ ᱦᱚᱪᱚ᱾ ᱦᱮᱱᱰᱤᱠᱨᱟᱯᱷᱴ ᱠᱚᱱᱴᱤᱱᱤᱭᱩ ᱫᱟᱲᱮᱭᱟᱜ ᱟᱢ ᱛᱟᱭᱚᱢ ᱛᱮ? ᱦᱮᱸ ᱪᱚᱝ, ᱚᱱᱟ ᱫᱚ ᱰᱟᱣᱩᱴ᱾ ᱠᱚᱱᱯᱷᱤᱰᱮᱱᱥ ᱪᱮᱫ? ᱛᱟᱦᱚᱞᱮ ᱪᱮᱫ ᱩᱭᱦᱟᱹᱨ ᱯᱞᱟᱱ ᱢᱮᱱᱟᱜᱼᱟ? ᱡᱟᱥᱴ ᱥᱮᱬᱟ᱾ ᱱᱤᱛᱚᱜ ᱫᱚ ᱪᱮᱫ ᱦᱚᱸ ᱚᱱᱠᱟ ᱩᱭᱦᱟᱹᱨ ᱫᱚ ᱯᱞᱟᱱ ᱵᱟᱹᱪᱩᱜᱼᱟ᱾ ᱟᱪᱪᱷᱟ, ᱴᱷᱤᱠ ᱜᱮᱭᱟ, ᱟᱢ ᱫᱚ ᱚᱱᱟ ᱠᱚ ᱪᱮᱫ ᱚᱞ ᱵᱟᱝ ᱦᱩᱭᱩᱜ ᱛᱟᱢᱟ, ᱚᱱᱟ ᱠᱚᱫᱚ ᱡᱷᱚᱛᱚ ᱰᱤᱞᱤᱴ ᱜᱤᱰᱤ ᱢᱮ ᱢᱟᱥᱮ᱾ ᱚᱱᱟ ᱡᱟᱦᱟᱸ ᱠᱟᱹᱴᱤᱡ ᱠᱟᱹᱴᱤᱡ ᱚᱞ ᱢᱮᱱᱟᱜᱼᱟ, ᱚᱱᱟ ᱠᱚ ᱡᱷᱚᱛᱚ ᱰᱤᱞᱤᱴ ᱢᱮ ᱢᱟ᱾ ᱥᱟᱵᱥᱠᱨᱟᱭᱤᱵ ᱱᱟᱣ ᱫᱚ ᱛᱟᱦᱮᱸ ᱦᱚᱪᱚᱣᱟᱱ ᱥᱮ? ᱦᱮᱸ, ᱥᱟᱵᱥᱠᱨᱟᱭᱤᱵ ᱱᱟᱣ ᱫᱚ ᱛᱟᱦᱮᱸ ᱦᱚᱪᱚᱱ᱾ ᱟᱨ ᱚᱱᱟ ᱡᱟᱦᱟᱸ ᱵᱮᱠᱜᱨᱟᱣᱩᱱᱰ ᱠᱟᱞᱟᱨ ᱠᱟᱱᱟ, ᱚᱱᱟ ᱟᱢᱟᱜ ᱡᱟᱦᱟᱸ ᱯᱷᱳᱴᱳ ᱠᱟᱞᱟᱨ ᱠᱟᱱᱟ, ᱚᱱᱟ ᱠᱟᱞᱟᱨ ᱥᱟᱶᱛᱮ ᱚᱱᱟ ᱠᱚ ᱢᱮᱪᱚᱜ ᱢᱟ᱾ ᱚᱱᱟ ᱵᱟᱹᱠᱤ ᱡᱟᱦᱟᱸ ᱠᱟᱞᱟᱨ ᱨᱮᱱᱟᱜ ᱫᱚ, ᱚᱱᱟ ᱠᱟᱞᱟᱨ ᱚᱱᱟ ᱠᱚ ᱪᱮᱧᱡᱽ ᱢᱮ ᱢᱟ᱾ ᱚᱱᱟ ᱥᱚᱵᱤᱛᱟ ᱥᱚᱨᱮᱱ ᱡᱟᱦᱟᱸ ᱪᱮᱛᱟᱱ ᱨᱮᱢ ᱚᱞ ᱠᱟᱫᱟ, ᱡᱟᱦᱟᱸ ᱠᱟᱞᱟᱨ ᱠᱟᱱᱟ, ᱚᱱᱟ ᱠᱟᱞᱟᱨ ᱪᱮᱧᱡᱽ ᱢᱮ ᱢᱟ᱾ ᱚᱱᱟ ᱨᱮ ᱠᱞᱤᱠ ᱢᱮ ᱢᱟ᱾ ᱡᱟᱦᱟᱸ ᱜᱮᱢ ᱮᱰᱤᱴᱟ, ᱚᱱᱟ ᱨᱮᱱᱟᱜ ᱪᱮᱧᱡᱽ ᱦᱩᱭᱩᱜ ᱛᱟᱢᱟ᱾ ᱚᱱᱟ ᱫᱚ ᱤᱢᱮᱡᱽ ᱠᱟᱱᱟ ᱛᱚ᱾ ᱟᱪᱪᱷᱟ, ᱤᱢᱮᱡᱽ ᱠᱟᱱᱟ, ᱛᱟᱦᱚᱞᱮ ᱵᱟᱝ ᱪᱮᱧᱡᱚᱜᱼᱟ, ᱢᱮᱵᱤ᱾ ᱛᱟᱦᱮᱸ ᱦᱚᱪᱚᱭ᱾ ᱟᱪᱪᱷᱟ, ᱛᱟᱦᱮᱸ ᱦᱚᱪᱚᱱ ᱢᱟ᱾ ᱱᱚᱣᱟ ᱜᱮ ᱛᱟᱦᱮᱸ᱾ ᱱᱚᱣᱟ ᱜᱮ ᱛᱟᱦᱮᱸ ᱦᱚᱪᱚᱱ᱾ ᱟᱨ ᱢᱤᱫ ᱦᱚᱲ ᱢᱮᱛᱟᱭᱮᱢ᱾ ᱢᱟ, ᱟᱫᱚ ᱱᱚᱣᱟ ᱰᱟᱣᱩᱱᱞᱳᱰ ᱢᱮ ᱢᱟ᱾ ᱥᱮᱵᱷ ᱠᱟᱜ ᱢᱮ᱾ ᱰᱟᱣᱩᱱᱞᱳᱰ᱾ ᱢᱟ, ᱥᱟᱨᱦᱟᱣ ᱯᱮ, ᱛᱤᱱᱟᱹᱜ ᱪᱮᱦᱨᱟ, ᱱᱚᱣᱟ ᱛᱤᱱᱟᱹᱜ ᱥᱯᱤᱰ ᱛᱮ ᱠᱟᱹᱢᱤ ᱠᱮᱫᱟ, ᱱᱚᱝᱠᱟᱱ ᱜᱮ ᱫᱚᱨᱠᱟᱨ᱾ ᱵᱩᱡᱽ ᱠᱮᱫᱟ ᱯᱮ? ᱟᱹᱰᱤ ᱵᱷᱟᱜᱮ᱾ ᱟᱹᱰᱤ ᱵᱷᱟᱜᱮ᱾ ᱢᱟ, ᱟᱫᱚ ᱪᱮᱧᱡᱽ ᱛᱟᱢ ᱥᱮ ᱤᱭᱩᱴᱤᱭᱩᱵ ᱪᱮᱱᱮᱞ ᱛᱟᱢ ᱤᱭᱟᱹ᱾ ᱤᱭᱩᱴᱤᱭᱩᱵ ᱨᱮ ᱵᱚᱞᱚᱱ ᱢᱮ ᱢᱟ, ᱤᱭᱩᱴᱤᱭᱩᱵ ᱢᱟᱱᱮ ᱟᱢᱟᱜ ᱤᱭᱩᱴᱤᱭᱩᱵ ᱪᱮᱱᱮᱞ ᱨᱮ ᱵᱚᱞᱚᱱ ᱢᱮ᱾ ᱟᱢᱟᱜ ᱤᱭᱩᱴᱤᱭᱩᱵ, ᱢᱟᱱᱮ ᱤᱭᱩᱴᱤᱭᱩᱵ ᱨᱮ ᱪᱮᱱᱮᱞ ᱫᱚ ᱵᱟᱝ ᱠᱟᱱᱟ, ᱤᱭᱩᱴᱤᱭᱩᱵ ᱨᱮᱜᱮ ᱵᱚᱞᱚᱱ ᱢᱮ᱾ ᱯᱨᱚᱯᱷᱟᱭᱤᱞ ᱨᱮᱜᱮ ᱵᱚᱞᱚᱱ ᱢᱮ᱾ ᱟᱫᱚ ᱦᱚᱸᱜᱼᱚᱭ ᱱᱚᱰᱮ ᱠᱞᱤᱠ ᱢᱮ ᱢᱟ, ᱟᱢᱟᱜ ᱚᱱᱟ ᱯᱷᱳᱴᱳ ᱨᱮ ᱡᱟᱦᱟᱸ ᱢᱮᱱᱟᱜᱼᱟ, ᱚᱸᱰᱮ ᱯᱷᱳᱴᱳ ᱨᱮ᱾ ᱵᱞᱚᱜ ᱢᱮᱱᱟᱜ ᱛᱟᱭᱟ, ᱞᱟᱹᱭ ᱫᱟᱭ ᱵᱟᱹᱱᱩᱜᱼᱟ᱾ ᱦᱮᱸ᱾ ᱚᱱᱟ ᱫᱚ ᱱᱤᱝᱠᱟᱹ ᱜᱮ, ᱚᱱᱟ ᱪᱮᱫ ᱱᱤᱝᱠᱟᱹ ᱤᱭᱟᱹ ᱫᱚ ᱵᱟᱹᱪᱩᱜᱼᱟ, ᱯᱨᱚᱯᱷᱮᱥᱚᱱᱟᱞ ᱥᱮ ᱚᱠᱟ ᱤᱭᱟᱹ ᱠᱚᱫᱚ ᱪᱮᱫ ᱦᱚᱸ ᱵᱟᱹᱪᱩᱜᱼᱟ᱾ ᱟᱪᱪᱷᱟ, ᱚᱱᱟ ᱵᱷᱤᱭᱩ ᱪᱮᱱᱮᱞ ᱨᱮ ᱠᱞᱤᱠ ᱢᱮᱥᱮ, ᱵᱷᱤᱭᱩ ᱪᱮᱱᱮᱞ ᱨᱮ᱾ ᱟᱫᱚ ᱚᱱᱟ ᱮᱰᱤᱴ ᱨᱮᱱᱟᱜ ᱵᱚᱴᱚᱱ ᱮᱢ ᱧᱮᱧᱟᱢ ᱠᱟᱫᱟ? ᱦᱳᱭ᱾ ᱮᱰᱤᱴ ᱨᱮ ᱠᱞᱤᱠ ᱢᱮ ᱢᱟ᱾ ᱚᱱᱟ ᱛᱤᱱᱟᱹᱜ ᱥᱟᱵᱥᱠᱨᱟᱭᱵᱟᱨ ᱛᱮ ᱧᱮᱞ ᱫᱟᱢ? 476, ᱟᱨ ᱞᱟᱹᱭ ᱫᱟ ᱵᱟᱹᱱᱩᱜ ᱠᱚᱛᱤᱧᱟ᱾ ᱟᱫᱚ ᱚᱱᱟ ᱦᱩᱭ ᱠᱟᱱᱟ, ᱟᱫᱚ ᱚᱱᱟ ᱠᱚᱵᱷᱟᱨ ᱨᱮ ᱡᱟᱦᱟᱸ ᱨᱮ ᱢᱤᱫᱴᱟᱝ ᱚᱱᱟ ᱤᱭᱟᱹ ᱨᱮᱱᱟᱜ ᱯᱷᱳᱴᱳ, ᱠᱮᱢᱮᱨᱟ ᱨᱮᱱᱟᱜ ᱥᱟᱭᱤᱱ ᱮᱢ ᱚᱱᱟ ᱠᱮᱢᱮᱨᱟ᱾ ᱦᱳᱭ, ᱠᱞᱤᱠ ᱢᱮ ᱢᱟ᱾ ᱩᱱᱤ ᱫᱚ ᱵᱟᱲᱟᱭᱟ, ᱡᱷᱚᱛᱚ ᱜᱮ ᱵᱟᱲᱟᱭᱟ᱾ ᱦᱮᱸ, ᱪᱩᱡᱽ ᱯᱷᱨᱚᱢ your photos. ᱟᱫᱚ ᱞᱟᱹᱭ ᱵᱟᱝ ᱦᱩᱭᱩᱜᱼᱟ, ᱱᱩᱭ ᱫᱚ ᱡᱷᱚᱛᱚ ᱜᱮ ᱵᱟᱲᱟᱭᱟ᱾ ᱴᱷᱤᱠ ᱜᱮᱭᱟ ᱢᱟ, ᱦᱳᱭ᱾ 5K followers, subscriber ᱛᱟᱭ, ᱟᱨ ᱞᱟᱹᱭ ᱫᱟᱭ 5K ᱵᱟᱹᱪᱩᱜ ᱠᱚᱣᱟ᱾ 4.7 ᱢᱟᱱᱮ 5K ᱜᱚᱫᱚᱜᱼᱟ ᱥᱮ? 4 ᱯᱚᱭᱮᱱᱴ ᱵᱟᱹᱪᱩᱜᱼᱟ, 400, 476 ᱠᱟᱱᱟ ᱠᱚ᱾ ᱢᱟ, ᱱᱩᱭ ᱫᱚ 4.7 ᱞᱟᱹᱭ ᱠᱮᱫᱟᱭ, ᱮᱢᱚᱱ ᱛᱚᱵᱮ᱾ ᱵᱟᱝ ᱨᱮ᱾ ᱟᱪᱪᱷᱟ, ᱢᱟ, ᱚᱱᱟ ᱤᱭᱟᱹ ᱢᱮ ᱢᱟ, ᱮᱰᱤᱴ ᱢᱮ ᱢᱟ, ᱚᱱᱟ ᱮᱢ ᱛᱟᱢ ᱢᱟ, ᱤᱭᱟᱹ, ᱪᱮᱫ ᱠᱚ ᱞᱟᱹᱭᱟ? ᱦᱮᱸ᱾ ᱠᱟᱵᱷᱟᱨ᱾ ᱦᱮᱸ, ᱠᱟᱵᱷᱟᱨ ᱪᱮᱧᱡᱽ ᱛᱟᱢ ᱢᱟ᱾ ᱚᱱᱟ ᱯᱳᱭᱞᱳ ᱨᱮᱱᱟᱜ, ᱦᱮᱸ᱾ ᱴᱷᱤᱠ ᱜᱮᱭᱟ, ᱰᱟᱱ ᱢᱮ ᱢᱟ᱾ ᱟᱨ ᱥᱮᱵᱷ, ᱟᱫᱚ ᱪᱮᱫᱟᱜ ᱮᱢ ᱢᱟᱨᱟᱝ ᱮᱫᱟ? ᱟᱞᱚᱢ ᱢᱟᱨᱟᱝᱟ, ᱚᱱᱠᱟ ᱜᱮ ᱡᱟᱦᱟᱸ ᱞᱮᱠᱟ ᱢᱮᱱᱟᱜᱼᱟ ᱚᱱᱠᱟ ᱜᱮ᱾ ᱢᱟᱨᱟᱝ ᱞᱮᱱᱠᱷᱟᱱ ᱚᱱᱠᱟ ᱜᱮᱫᱚᱜ ᱛᱟᱢᱟ᱾ ᱥᱮ ᱰᱟᱱ ᱠᱮᱫᱟᱢ? ᱦᱳᱭ, ᱰᱟᱱ ᱠᱮᱜᱼᱟᱹᱧ᱾ ᱴᱷᱤᱠ ᱜᱮᱭᱟ, ᱟᱫᱚ ᱟᱡ ᱟᱡ ᱛᱮᱜᱮ ᱦᱩᱭᱩᱜᱼᱟ᱾ ᱚᱱᱟ ᱠᱟᱹᱴᱤᱡ ᱮᱢ ᱢᱟᱨᱟᱝ ᱠᱮᱫᱟ ᱥᱮ, ᱚᱱᱟ ᱡᱩᱢ ᱠᱮᱫᱟᱢ, ᱚᱱᱟ ᱠᱷᱟᱹᱛᱤᱨ ᱛᱮ ᱚᱱᱠᱟᱭᱮᱱ ᱛᱟᱢᱟ᱾ ᱟᱨ ᱢᱤᱫ ᱫᱷᱟᱣ᱾ ᱦᱮᱸ᱾ ᱵᱟᱝ, ᱵᱟᱝ, ᱟᱫᱚ ᱠᱚᱨᱟᱣ ᱢᱮ, ᱟᱫᱚ ᱮᱴᱟᱜ ᱜᱮ᱾ ᱦᱮᱸ, ᱟᱢ ᱫᱚ ᱦᱩᱭ ᱟᱹᱰᱤ ᱩᱥᱛᱟᱹᱨ ᱦᱮᱞᱯ ᱦᱩᱭ ᱠᱟᱱᱟ ᱟᱢ ᱫᱚ᱾ ᱮᱠᱞᱟ ᱛᱮᱜᱮ ᱠᱚᱨᱟᱣ ᱢᱮ ᱟᱫᱚ᱾ ᱥᱴᱚᱯ ᱥᱮᱭᱟᱨᱤᱝ᱾ ᱦᱮᱸ᱾ ᱟᱫᱚ ᱟᱨ ᱢᱤᱫᱴᱟᱝ ᱢᱤᱫ ᱦᱚᱲ ᱦᱮᱞᱯ ᱦᱩᱭᱩᱜᱼᱟ, ᱤᱱᱟᱹ ᱛᱟᱭᱚᱢ ᱫᱚ ᱟᱫᱚ